ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱟᱯᱷᱴᱟᱨᱱᱩᱱ, ᱥᱟᱱᱟᱢ ᱠᱚ ᱥᱟᱹᱜᱩᱱ ᱞᱟᱥᱟᱲᱦᱮᱫ ᱜᱚᱰ ᱡᱚᱦᱟᱨ᱾ ᱤᱧ ᱯᱟᱦᱴᱟ ᱥᱮᱫ ᱠᱷᱚᱱ ᱛᱮᱦᱮᱧ ᱚᱱᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱦᱤᱱᱟᱹᱧᱟ᱾ ᱚᱱᱠᱟ ᱫᱚ ᱛᱮᱦᱮᱧ ᱯᱩᱨᱟᱹ ᱜᱚᱴᱟ ᱫᱤᱱ ᱜᱮ ᱱᱟᱦᱟᱜ ᱛᱟᱵᱚ ᱡᱟᱹᱯᱩᱫᱮᱜᱼᱟ, ᱥᱮᱛᱟᱜ ᱠᱷᱚᱱ ᱯᱩᱨᱟᱹ ᱡᱟᱹᱯᱩᱫᱮᱜᱼᱟ᱾ ᱡᱟᱹᱯᱩᱫ ᱫᱚ ᱦᱚᱞᱟ ᱠᱷᱚᱱ ᱛᱟᱦᱮᱸ ᱟᱨ ᱦᱚᱞᱟ ᱠᱷᱚᱱ ᱛᱟᱵᱚ ᱥᱠᱩᱞ ᱛᱮᱦᱮᱧ ᱫᱷᱟᱹᱨᱤᱡ ᱦᱚᱸ ᱪᱷᱩᱴᱤ ᱟᱠᱟᱱ ᱜᱮᱭᱟ᱾ ᱮᱠᱪᱩᱭᱮᱞᱤ ᱥᱚᱨᱠᱟᱨᱮ ᱜᱷᱳᱥᱚᱱᱟ ᱞᱮᱜᱼᱟ ᱦᱚᱞᱟ ᱢᱤᱫ ᱫᱤᱱ ᱜᱮ ᱪᱷᱩᱴᱤ, ᱟᱨ ᱛᱮᱦᱮᱧ ᱦᱚᱸᱭ ᱪᱷᱩᱴᱤ ᱠᱮᱜᱼᱟ ᱛᱟᱵᱚ, ᱡᱚᱛᱚ ᱥᱠᱩᱞ ᱜᱮ ᱛᱮᱦᱮᱧ ᱫᱚ ᱪᱷᱩᱴᱤᱭᱟ᱾ ᱟᱨ ᱛᱮᱦᱮᱧ ᱞᱮᱠᱟᱱ ᱫᱤᱱ ᱨᱮ ᱡᱟᱦᱟᱸ ᱪᱮ ᱟᱞᱮ ᱟᱹᱛᱩ ᱨᱮ ᱟᱹᱰᱤ ᱫᱩᱠᱷᱟᱹᱞᱤ ᱜᱷᱚᱴᱚᱱᱟ ᱜᱷᱚᱴᱟᱣ ᱟᱠᱟᱱᱟ, ᱡᱟᱦᱟᱸ ᱪᱮ ᱟᱹᱰᱤ ᱫᱩᱠ ᱨᱮᱭᱟᱜ ᱠᱟᱛᱷᱟ ᱯᱮ ᱵᱟᱲᱟᱭ ᱜᱮᱭᱟ ᱱᱚᱣᱟ ᱫᱟᱜ ᱡᱟᱹᱯᱩᱫ ᱨᱮ ᱛᱟᱵᱚ᱾ ᱟᱨ ᱱᱚᱜᱼᱚᱭ ᱱᱟᱦᱟᱜ ᱱᱤᱛᱚᱜ ᱢᱮᱱᱟᱜ ᱞᱮᱭᱟ ᱱᱚᱣᱟ ᱡᱟᱦᱟᱸ ᱨᱮ ᱱᱟᱦᱟᱜ ᱯᱚᱞ ᱠᱚ ᱵᱮᱱᱟᱣᱮᱜᱼᱟ, ᱥᱚᱨᱠᱟᱨ ᱡᱟᱦᱟᱸ ᱨᱟᱥᱛᱟᱭ ᱵᱮᱱᱟᱣᱮᱜᱼᱟ ᱱᱟᱦᱟᱜ, ᱨᱟᱥᱛᱟ ᱨᱮᱭᱟᱜ ᱡᱟᱦᱟᱸ ᱯᱚᱞ ᱮ ᱵᱮᱱᱟᱣ ᱟᱠᱟᱜᱼᱟ, ᱢᱟᱨᱟᱝ ᱦᱟᱰᱦᱟᱰᱟ ᱯᱚᱞ, ᱱᱤᱛᱚᱜ ᱫᱷᱟᱹᱨᱤᱡ ᱛᱟᱵᱚ ᱵᱟᱭ ᱯᱩᱨᱟᱹᱣ ᱟᱠᱟᱱ ᱜᱮᱭᱟ᱾ ᱪᱮᱫ ᱞᱮᱠᱟ ᱠᱷᱟᱹᱛᱤᱨ ᱛᱮ ᱱᱟᱦᱟᱜ ᱛᱮᱦᱮᱧ ᱚᱸᱰᱮ ᱨᱟᱥᱛᱟ ᱨᱟᱹᱯᱩᱫ ᱟᱠᱟᱱᱟ, ᱪᱮᱫ ᱞᱮᱠᱟᱛᱮ ᱨᱟᱹᱯᱩᱫ ᱟᱠᱟᱱᱟ, ᱥᱟᱱᱟᱢ ᱠᱚᱯᱮ ᱵᱟᱰᱟᱭ ᱜᱮᱭᱟ᱾ ᱟᱨ ᱛᱮᱦᱮᱧ ᱢᱟ ᱱᱟᱦᱟᱜ ᱥᱮᱛᱟᱜ ᱠᱷᱚᱱᱮ ᱫᱟᱜᱮᱜᱼᱟ, ᱧᱤᱫᱟᱹ ᱦᱚᱸ ᱯᱩᱨᱟᱹ ᱡᱳᱨ ᱜᱮ ᱫᱟᱜ ᱟᱠᱟᱜᱼᱟᱭ᱾ ᱟᱨ ᱫᱟᱜ ᱛᱮ ᱱᱟᱦᱟᱜ ᱛᱟᱵᱚ ᱚᱱᱠᱟᱭ ᱨᱟᱹᱯᱩᱫ ᱠᱮᱜᱼᱟ, ᱟᱨ ᱡᱟᱦᱟᱸ ᱛᱤᱱᱟᱹᱜ ᱯᱚᱞ ᱠᱚᱠᱚ ᱞᱟᱜᱟᱣ ᱞᱮᱜᱼᱟ ᱛᱟᱦᱮᱱ, ᱚᱱᱟ ᱯᱚᱞ ᱠᱚᱫᱚ ᱡᱚᱛᱚ ᱛᱮᱯᱮᱫ ᱟᱠᱟᱱᱟ, ᱢᱮᱱᱫᱚ ᱯᱩᱨᱟᱹ ᱡᱟᱢ ᱟᱠᱟᱱᱟ ᱫᱷᱤᱨᱤ ᱠᱚᱛᱮ, ᱡᱚᱵᱽᱨᱟ ᱠᱚᱛᱮ᱾ ᱟᱨ ᱫᱟᱜ ᱱᱟᱦᱟᱜ ᱵᱟᱭ ᱫᱟᱹᱲᱮᱫ ᱠᱷᱟᱹᱛᱤᱨ ᱛᱮ ᱡᱟᱦᱟᱸ ᱪᱮ ᱵᱟᱹᱫᱽ ᱨᱮ ᱛᱟᱵᱚ ᱫᱟᱜ ᱞᱟᱞᱮ ᱪᱟᱯᱮ ᱯᱮᱨᱮᱡ ᱟᱠᱟᱱᱟ᱾ ᱡᱟᱦᱟᱸ ᱛᱤᱱᱟᱹᱜ ᱟᱵᱚ ᱥᱟᱱᱛᱟᱲ ᱟᱹᱫᱤᱵᱟᱹᱥᱤ ᱦᱚᱯᱚᱱᱟᱜ, ᱢᱮᱱᱫᱚ ᱪᱟᱹᱥᱤ ᱦᱚᱯᱚᱱᱟᱜ ᱦᱩᱲᱩ ᱠᱚᱠᱚ ᱨᱚᱦᱚᱭ ᱟᱠᱟᱜᱼᱟ, ᱮᱨ ᱟᱠᱟᱜᱼᱟ ᱠᱚ ᱟᱨ ᱵᱟᱝ ᱠᱚ ᱛᱚᱲᱟ ᱟᱠᱟᱜᱼᱟ, ᱩᱱᱠᱩ ᱡᱚᱛᱚ ᱦᱚᱲᱟᱜ ᱩᱱᱩᱢ ᱟᱠᱟᱫ ᱛᱟᱵᱚ᱾ ᱟᱹᱰᱤ ᱫᱩᱠ ᱨᱮᱭᱟᱜ ᱠᱟᱛᱷᱟ ᱠᱟᱱᱟ, ᱪᱮᱫᱟᱜ ᱥᱮ ᱢᱤᱫ ᱥᱮᱨᱢᱟ ᱨᱮᱭᱟᱜ ᱡᱚᱢ ᱱᱚᱰᱮ ᱡᱩᱫᱤ ᱫᱟᱜ ᱛᱚᱸᱵᱟ ᱠᱚᱜᱼᱟ ᱢᱤᱫ ᱦᱟᱯᱛᱟ ᱜᱟᱱ, ᱮᱱᱠᱷᱟᱱ ᱚᱱᱟ ᱦᱩᱲᱩ ᱫᱚ ᱛᱟᱵᱚ ᱪᱮᱫ ᱪᱮᱠᱟ ᱯᱚᱨᱤᱥᱛᱷᱤᱛᱤ ᱵᱟᱲᱟᱭ ᱜᱮᱭᱟ ᱯᱮ ᱛᱚ᱾ ᱛᱚ ᱱᱚᱣᱟ ᱠᱚ ᱧᱮᱞ ᱵᱟᱠᱷᱨᱟ ᱛᱮᱜᱮ ᱛᱮᱦᱮᱧ ᱟᱨ ᱢᱤᱫᱴᱟᱝ ᱱᱟᱣᱟ ᱟᱯᱰᱮᱴ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ ᱤᱧ ᱯᱟᱦᱴᱟ ᱥᱮᱫ ᱠᱷᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱛᱮ ᱜᱟᱹᱰᱤ, ᱱᱚᱣᱟ ᱜᱟᱹᱰᱤ ᱠᱚᱦᱚᱸ ᱱᱟᱜ ᱛᱟᱵᱚ ᱯᱟᱨᱚᱢ ᱵᱟᱭ ᱜᱟᱱᱚᱜ ᱠᱟᱱᱟ, ᱪᱮᱫᱟᱜ ᱥᱮ ᱥᱮᱛᱟᱜ ᱵᱮᱲᱟ ᱫᱚ ᱯᱟᱨᱚᱢ ᱮᱱᱟ ᱟᱨ ᱱᱤᱛᱚᱜ ᱫᱚ ᱱᱟᱦᱟᱜ ᱵᱟᱭ ᱯᱟᱨᱚᱢᱮᱜᱼᱟ᱾ ᱱᱚᱣᱟ ᱢᱩᱰᱩ ᱠᱷᱚᱱ ᱱᱚᱛᱮ ᱯᱟᱥᱴᱟ ᱨᱮᱜᱮ ᱢᱮᱱᱟᱜᱼᱟ, ᱢᱮᱱᱫᱚ ᱴᱟᱝᱜᱚᱨ ᱯᱟᱥᱴᱟ ᱨᱮᱜᱮ ᱢᱮᱱᱟᱜᱼᱟ ᱱᱟᱦᱟᱜ᱾ ᱟᱨ ᱱᱚᱛᱮ ᱯᱚᱞ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱠᱚ ᱵᱮᱱᱟᱣ ᱟᱠᱟᱫᱼᱟ᱾ ᱱᱚᱛᱮᱱᱟᱜ ᱯᱚᱞ ᱱᱚᱜᱼᱚ ᱱᱚᱝᱠᱟ ᱠᱚ ᱵᱮᱱᱟᱣ ᱟᱠᱟᱫᱼᱟ ᱱᱟᱦᱟᱜ ᱛᱟᱵᱚ᱾ ᱱᱚᱣᱟ ᱫᱚ ᱵᱮᱨᱤᱠᱮᱰ ᱠᱟᱱᱟ, ᱡᱟᱦᱟᱸ ᱪᱮ ᱥᱟᱭᱤᱰ ᱛᱮ ᱱᱟᱦᱟᱜ ᱣᱟᱞ ᱠᱚ ᱞᱟᱜᱟᱣ ᱟᱠᱟᱫᱼᱟ᱾ ᱱᱚᱣᱟ ᱦᱚᱸ ᱱᱤᱛᱚᱜ ᱫᱷᱟᱹᱨᱤᱡ ᱠᱚᱢᱯᱞᱤᱴ ᱵᱟᱭ ᱦᱩᱭ ᱟᱠᱟᱱᱟ᱾ ᱟᱨ ᱚᱱᱟ ᱥᱟᱶ ᱥᱟᱶᱛᱮ ᱱᱚᱰᱮ ᱫᱟᱨᱮ ᱠᱚᱦᱚᱸ ᱵᱚᱱ ᱧᱮᱞ ᱫᱟᱲᱮᱭᱟᱜ ᱠᱟᱱ ᱜᱮᱭᱟ ᱵᱟᱹᱫᱽ ᱨᱮ᱾ ᱱᱚᱛᱮ ᱫᱟᱨᱮ ᱧᱮᱞ ᱯᱮ, ᱱᱚᱣᱟ ᱫᱟᱨᱮ ᱦᱚᱸ ᱵᱷᱤᱸᱫᱟᱹᱲ ᱟᱠᱟᱱᱟ ᱵᱟᱹᱫᱽ ᱨᱮ᱾ ᱢᱮᱱᱫᱚ ᱱᱚᱰᱮ ᱪᱟᱹᱥᱤ ᱦᱚᱯᱚᱱᱟᱜ ᱛᱤᱱᱟᱹᱜ ᱜᱟᱱ ᱞᱚᱠᱥᱟᱱ ᱟᱠᱟᱱᱟ ᱛᱟᱠᱚ, ᱦᱟᱥᱟ ᱦᱚᱸ ᱱᱤᱛᱚᱜ ᱫᱷᱟᱹᱨᱤᱡ ᱵᱟᱭ ᱨᱟᱠᱟᱵ ᱟᱠᱟᱫᱼᱟ᱾ ᱟᱨ ᱱᱤᱛᱚᱜ ᱫᱷᱟᱹᱨᱤᱡ ᱡᱟᱦᱟᱸ ᱛᱤᱱᱟᱹᱜ ᱥᱚᱨᱠᱟᱨ ᱠᱟᱹᱢᱤ ᱪᱟᱹᱞᱩ ᱟᱠᱟᱫ, ᱱᱤᱛᱚᱜ ᱫᱷᱟᱹᱨᱤᱡ ᱠᱷᱚᱛᱤ ᱯᱩᱨᱚᱱ ᱦᱚᱸ ᱱᱚᱰᱮᱱᱟᱜ ᱵᱟᱭ ᱮᱢ ᱟᱠᱟᱫ ᱠᱚᱣᱟ ᱵᱟᱹᱫᱽ ᱨᱮᱭᱟᱜ᱾ ᱱᱚᱜᱼᱚ ᱱᱚᱝᱠᱟ ᱠᱚ ᱟᱫᱷᱟ ᱟᱠᱟᱫ ᱛᱟᱵᱚ ᱠᱟᱹᱢᱤ᱾ ᱱᱚᱝᱠᱟᱛᱮ ᱯᱚᱞ ᱦᱟᱸᱰᱮ ᱦᱚᱸ ᱯᱩᱨᱟᱹ ᱟᱫᱷᱟ ᱜᱮᱭᱟ, ᱥᱩᱨ ᱠᱟᱛᱮ ᱵᱚᱱ ᱧᱮᱞ ᱧᱚᱜ ᱜᱮᱭᱟ᱾ ᱫᱮᱞᱟ ᱟᱨᱦᱚᱸ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ JCB ᱛᱮ ᱱᱟᱦᱟᱜ ᱞᱟ ᱟᱠᱟᱜᱼᱟ᱾ JCB ᱛᱮ ᱞᱟ ᱟᱠᱟᱜᱼᱟᱭ᱾ ᱟᱨ ᱱᱚᱰᱮ ᱜᱟᱹᱰᱤ ᱯᱟᱨᱚᱢ ᱞᱮᱠᱟ ᱦᱚᱸ ᱵᱟᱭ ᱜᱟᱱᱚᱜ ᱠᱟᱱᱟ ᱛᱟᱵᱚ, ᱱᱚᱜᱼᱚ ᱱᱚᱝᱠᱟᱭ ᱞᱟ ᱟᱠᱟᱜᱼᱟ, ᱟᱫᱷᱟ ᱜᱮ ᱢᱮᱱᱟᱜᱼᱟ᱾ ᱟᱨ ᱠᱟᱹᱢᱤ ᱫᱚ ᱱᱟᱦᱟᱜ ᱱᱚᱰᱮ ᱪᱟᱹᱞᱩ ᱞᱮᱱ ᱜᱮᱭᱟ ᱠᱚᱱᱴᱤᱱᱤᱭᱩ ᱱᱚᱣᱟ ᱥᱚᱢᱚᱭ ᱨᱮᱫᱚ, ᱠᱤᱱᱛᱩ ᱱᱤᱛᱚᱜ ᱱᱚᱣᱟ ᱯᱤᱨᱤᱭᱚᱰ ᱨᱮ, ᱢᱮᱱᱫᱚ ᱫᱟᱜ ᱡᱟᱹᱯᱩᱫ ᱯᱤᱨᱤᱭᱚᱰ ᱨᱮ, ᱱᱚᱰᱮ ᱫᱚ ᱱᱟᱦᱟᱜ ᱯᱩᱨᱟᱹ ᱟᱫᱷᱟ ᱜᱮᱭᱟ ᱛᱟᱵᱚ᱾ ᱟᱨ ᱱᱚᱰᱮ ᱢᱟ ᱵᱟᱰᱟᱭ ᱜᱮᱭᱟ ᱯᱮ ᱢᱩᱰᱩ ᱠᱟᱱᱟ, ᱵᱩᱨᱩ ᱫᱟᱜ ᱡᱟᱦᱟᱸ ᱛᱤᱱᱟᱹᱜ ᱱᱚᱰᱮ ᱵᱷᱤᱛᱟᱹᱨᱟᱢᱫᱟ ᱠᱚᱪᱟ ᱨᱮᱭᱟᱜ ᱵᱩᱨᱩ ᱫᱟᱜ ᱡᱚᱛᱚ ᱱᱚᱝᱠᱟ ᱛᱮᱜᱮ ᱟᱬᱜᱚᱱᱟ᱾ ᱛᱚ ᱚᱱᱟ ᱦᱤᱥᱟᱹᱵ ᱠᱟᱛᱮ ᱜᱮ ᱱᱚᱰᱮ ᱱᱟᱦᱟᱜ ᱛᱮᱦᱮᱧ ᱠᱚᱲᱟ ᱠᱚ ᱱᱚᱰᱮ ᱠᱚ ᱵᱤᱨᱳᱫᱷ ᱟᱠᱟᱫᱼᱟ, ᱢᱮᱱᱫᱚ ᱨᱟᱥᱛᱟ ᱯᱩᱨᱟᱹ ᱠᱚ ᱡᱟᱢ ᱟᱠᱟᱫᱼᱟ, ᱚᱸᱰᱮ ᱠᱚ ᱞᱟ ᱟᱠᱟᱫ ᱛᱟᱵᱚ᱾ ᱟᱹᱰᱤ ᱫᱩᱠ ᱨᱮᱭᱟᱜ ᱠᱟᱛᱷᱟ᱾ ᱟᱨ ᱚᱱᱟ ᱦᱤᱥᱟᱹᱵ ᱛᱮ ᱱᱚᱛᱮ ᱡᱟᱦᱟᱸ ᱛᱤᱱᱟᱹᱜ ᱜᱮ ᱱᱟᱦᱟᱜ ᱜᱟᱹᱰᱤ ᱢᱚᱴᱚᱨ ᱦᱤᱡᱩᱜ ᱠᱟᱱᱟ ᱟᱵᱚ ᱱᱚᱣᱟ ᱢᱮᱱ ᱨᱳᱰ ᱛᱮ, ᱥᱚᱨᱠᱟᱨ ᱨᱟᱥᱛᱟ ᱛᱮ, ᱡᱟᱦᱟᱸ ᱛᱤᱱᱟᱹᱜ ᱜᱮ ᱟᱞᱮ ᱵᱤᱡᱩ ᱜᱟᱹᱰᱤ ᱠᱚ ᱦᱩᱭᱱᱟ, ᱞᱚᱠᱷᱢᱤ ᱵᱚᱥ ᱠᱚ ᱦᱩᱭᱱᱟ, ᱱᱚᱛᱮ ᱪᱮᱫ ᱦᱚᱸ ᱜᱟᱹᱰᱤ ᱵᱟᱭ ᱦᱮᱡ ᱥᱮᱱᱚᱜ ᱠᱟᱱᱟ ᱛᱟᱵᱚ, ᱟᱛᱨᱟ ᱠᱷᱚᱱᱮ ᱨᱩᱣᱟᱹᱲᱮᱜᱼᱟ᱾ ᱟᱹᱰᱤ ᱫᱩᱠ ᱨᱮᱭᱟᱜ ᱠᱟᱛᱷᱟ᱾ ᱡᱟᱦᱟᱸ ᱛᱤᱱᱟᱹᱜ ᱯᱟᱥᱮᱧᱡᱟᱨ ᱨᱟᱭᱨᱚᱝᱯᱩᱨ, ᱟᱣᱲᱟᱡᱚᱲᱤ, ᱚᱱᱟ ᱥᱟᱶ ᱥᱟᱶᱛᱮ ᱡᱟᱦᱟᱸ ᱛᱤᱱᱟᱹᱜ ᱥᱟᱺᱜᱤᱧ ᱥᱟᱺᱜᱤᱧ ᱠᱷᱚᱱ ᱠᱚ ᱦᱤᱡᱩᱜ ᱠᱟᱱᱟ, ᱟᱛᱨᱟ ᱦᱚᱨ ᱠᱷᱚᱱ ᱛᱟᱲᱟᱢ ᱯᱟᱲᱟᱣ ᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱱᱚᱛᱮ ᱨᱮ ᱜᱟᱹᱰᱤ ᱚᱱᱚᱨ ᱥᱟᱶ ᱵᱚ ᱨᱚᱯᱚᱲ ᱧᱚᱜᱚᱜᱼᱟ ᱱᱟᱥᱮᱱᱟᱜ, ᱪᱮᱫ ᱞᱮᱠᱟ ᱠᱤᱱ ᱞᱟᱹᱭ ᱟᱵᱚᱱᱟ, ᱠᱷᱟᱴᱚ ᱢᱟᱪᱷᱟ ᱛᱮᱵᱚ ᱟᱸᱡᱚᱢ ᱧᱚᱜᱟ ᱠᱤᱱ᱾ ଭାଇ ନମସ୍କାର। ନମସ୍କାର। ଆର୍ ଆଜି ବର୍ଷା ପାଗରେ କଣ କେମିତି ଟିକେ କହିଦିଅ। ଏ ବର୍ଷା ପାଗ ତ ଦେଖୁଛ ବାବା, ସକାଳୁ ଲାଗିଛି, ରାତି ସାରା ଲାଗିଛି, ଝମ୍ ଝମ୍ ବର୍ଷା, ରାସ୍ତାଘାଟ ପୁରା ଖରାପ ଆକାରରେ ଏଠି ଅଛି। ଆଜ୍ଞା। ଏହାର ମରାମତି ପାଇଁ ସରକାର କିଛି ବନ୍ଦୋବସ୍ତ କରୁନାହାନ୍ତି। ଆଜ୍ଞା। ଆମର ଯୋଉ ଠିକାଦାର ବାବୁଙ୍କୁ ଦିଆହେଇଛି, ତାଙ୍କୁ ବର୍ଷ ବର୍ଷ ଲାଗିଗଲା, 2 ବର୍ଷ ବିତିଗଲାଣି, ଆଜ୍ଞା। ତାର କାମ ସଠିକ ଭାବେ ସେ କରିପାରିଲେନି। ଆଜ୍ଞା, ଆଜ୍ଞା। ଏବଂ ଗାଁ ବାଲା ସବୁ ରାଗିକିରି ଆଜି ରାସ୍ତା ରୋକ କରିଛନ୍ତି, ଆଜ୍ଞା। ଏବଂ ରାସ୍ତାର ମରାମତି କରିବା ପାଇଁ ଚେଷ୍ଟା କରୁଛନ୍ତି। ଆଜ୍ଞା, କିନ୍ତୁ ଏ, ଆଜ୍ଞା। ଠିକାଦାର ଯୋଉ ଆସିବା କଥା, ସେ ଆସୁନାହାନ୍ତି ଡର ଭୟରେ। ଆଜ୍ଞା। ସେ ଏଥିପାଇଁ ଭୟ ଭିତରେ ଅଛନ୍ତି। ତେଣୁ ଏହାର ପ୍ରତିକାର କରାଯାଉ, ସରକାର ଏଥିପାଇଁ ପଦକ୍ଷେପ ନିଅନ୍ତୁ ଏବଂ ପୋଲିସ ପ୍ରଶାସନ ଏଥିପାଇଁ ଦୃଷ୍ଟି ଦିଅନ୍ତୁ ଏବଂ ଏହାର ପ୍ରତିକାର ଜୋରସୋରରେ ଆଗୁଆ ହଉ ବୋଲି ମୁଁ ଏଇ ମାଧ୍ୟମରେ ଜଣାଉଛି। ବହୁତ ବହୁତ ଧନ୍ୟବାଦ, ବହୁତ ବଢ଼ିଆ କଥା କହିଲେ। ଏଇ ଆମର ଗାଡ଼ି ଓନର, ବିଜୁ ଗାଡ଼ିର ଓନର, ଯିଏକି ଆମର ମେନ୍ ରୋଡ଼ରେ ଜାରଟାଣ୍ଡିରୁ ରାଇରଙ୍ଗପୁର ଯାଉଛି ପ୍ରତ୍ୟେକ ଦିନ ସକାଳେ, ତାପରେ 1:30 ବେଳେ ଫେରୁଛି, ହେଲା। ତ ଏଇ ଦୁଃଖାଲି ଘଟଣାଟା ଆମର ଯେଉଁ ଭିତରମଦା ହିଲ୍ ତଥାର ଏ ଯେଉଁ ହିଲ୍ର ଯେତିକି ପାଣି ସବୁ ଆସୁଛି, ବହୁତ ମାନେ ଏଠି ମାନେ ଦେଖିଲେ ପାଣି ମୁଣ୍ଡ ଖରାପ ହେଇଯିବ। ଏତେ ପାଣି ଆସୁଛି ଯେ ସାଇକେଲ, ମୋଟର ସାଇକେଲ କିମ୍ବା ଅଲଗା ବସ୍ ଗୁଡ଼ା ବି ଏଠି ସବୁ ବୋହିଯିବ। ଗତ ବର୍ଷ ଏମିତି ଏଠି ପାଣି ଏମିତି ଭର୍ତ୍ତି ହେଇଥିଲା ଯେ ଲୋକ ସବୁ ମାନେ ମାନେ ଗୋଟା ଦିନ ମାନେ 12 ଘଣ୍ଟା ନା କେତେ 24 ଘଣ୍ଟା ହେଇଯିବ ନାଇଁ କି? ହଁ। ପାଣି ବହୁତ ଭର୍ତ୍ତି ଥିଲା, ଆଉ ଯେତିକି ଦୁଇ ତିନି ରାତି ପାରି ପାରିଲେ ନାହିଁ ଗାଡ଼ି। ହଁ, ହଁ, ଆଉ ଯେତିକି ଏଠି ଚାଷୀ ଭାଇ ମାନଙ୍କର ଯେତିକି ଧାନ ସବୁ ଲଗେଇଛନ୍ତି, ତଳା ପକେଇଛନ୍ତି, ସମସ୍ତଙ୍କର ଲୋକସାନ ହେଇଯାଇଥିଲା। ଆର୍ ଏ ବର୍ଷ ବି ସେ ପରିସ୍ଥିତିରେ ପଡ଼ିଛି। ତ ଆମେ ଆଗକୁ ଯିବା, କେମିତି ଅଛି ଆଗେ ସମସ୍ତେ ଦେଖିନେବା। ଚଲୋ, ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱱᱟᱦᱟᱜ ᱨᱟᱥᱛᱟ ᱠᱟᱢᱚ ᱪᱟᱹᱞᱩ ᱚᱪᱷᱤ, ᱜᱟᱹᱰᱤ ᱫᱷᱤᱨᱮ ᱪᱚᱲᱟᱱᱛᱩ᱾ ᱱᱚᱰᱮ ᱱᱟᱦᱟᱜ ᱠᱚ ᱵᱳᱨᱰ ᱠᱚ ᱞᱟᱜᱟᱣ ᱟᱠᱟᱫ ᱛᱟᱵᱚ, ᱡᱟᱦᱟᱸ ᱪᱮ ᱨᱟᱥᱛᱟ ᱠᱟᱹᱢᱤ ᱡᱚᱦᱚᱜ ᱱᱚᱣᱟ ᱵᱳᱨᱰ ᱠᱚ ᱞᱟᱜᱟᱣ ᱠᱟᱜᱼᱟ, ᱛᱮᱦᱮᱧ ᱚᱱᱟ ᱵᱳᱨᱰ ᱠᱚ ᱞᱟᱜᱟᱣ ᱟᱠᱟᱫᱼᱟ, ᱡᱟᱦᱟᱸ ᱪᱮ ᱟᱹᱛᱩ ᱨᱮᱱ ᱠᱚᱲᱟ ᱠᱚ ᱵᱟᱫᱽᱫᱷᱚ ᱟᱠᱟᱱᱟ ᱠᱚ ᱱᱚᱣᱟ ᱞᱟᱜᱟᱣ ᱞᱟᱹᱜᱤᱫ ᱛᱮ, ᱪᱮᱫᱟᱜ ᱥᱮ ᱱᱚᱣᱟ ᱩᱱᱟᱹᱜ 2 ᱵᱚᱨᱥᱚ ᱦᱩᱭᱱᱟ, ᱱᱚᱣᱟ ᱯᱳᱞ ᱛᱟᱵᱚ 2 ᱵᱚᱨᱥᱚ ᱦᱩᱭᱱᱟ, 2 ᱵᱚᱨᱥᱚ ᱫᱷᱟᱹᱨᱤᱡ ᱛᱮᱦᱚᱸ ᱠᱚᱢᱯᱞᱤᱴ ᱵᱟᱭ ᱦᱩᱭ ᱟᱠᱟᱱᱟ ᱱᱤᱛᱚᱜ ᱫᱷᱟᱹᱨᱤᱡ ᱛᱮ᱾ ᱟᱨ ᱱᱤᱛᱚᱜ ᱡᱟᱦᱟᱸ ᱛᱤᱱᱟᱹᱜ ᱜᱮ ᱜᱚᱵᱷᱢᱮᱱᱴ ᱨᱮᱱ ᱱᱚᱰᱮ ᱱᱟᱦᱟᱜ ᱢᱮᱱᱟᱜ ᱠᱚᱣᱟ, ᱮᱢᱯᱞᱚᱭ ᱠᱚ ᱢᱮᱱᱟᱜ ᱠᱚᱣᱟ, ᱩᱱᱠᱩ ᱪᱤᱞᱤ ᱦᱚᱸ ᱵᱟᱹᱱᱩᱜ ᱠᱚᱣᱟ, ᱣᱟᱨᱠᱟᱨᱥ ᱦᱚᱸ ᱵᱟᱹᱱᱩᱜ ᱠᱚᱣᱟ, ᱱᱤᱛᱚᱜ ᱫᱷᱟᱹᱨᱤᱡ ᱛᱮ ᱱᱚᱣᱟ ᱯᱮᱱᱰᱤᱝ ᱨᱮᱜᱮ ᱢᱮᱱᱟᱜ ᱛᱟᱵᱚ᱾ ᱟᱨ ᱡᱟᱦᱟᱸ ᱯᱷᱚᱲᱚ ᱨᱮ ᱪᱮ ᱱᱚᱣᱟ ᱵᱷᱤᱛᱚᱨᱚᱢᱫᱟ ᱠᱚᱪᱟ ᱨᱮᱭᱟᱜ ᱫᱟᱜ ᱡᱟᱦᱟᱸ ᱛᱤᱱᱟᱹᱜ ᱟᱬᱜᱚᱱ ᱠᱟᱱᱟ, ᱞᱟᱞᱮ ᱪᱟᱯᱮ ᱠᱟᱛᱮ ᱟᱬᱜᱚᱱ ᱠᱟᱱᱟ, ᱚᱱᱟ ᱫᱟᱜ ᱱᱚᱣᱟ ᱢᱩᱰᱩ ᱥᱮᱫ ᱛᱮᱜᱮ ᱡᱚᱛᱚ ᱟᱬᱜᱚᱱ ᱠᱟᱱᱟ᱾ ᱛᱚ ᱚᱱᱟ ᱢᱩᱰᱩ ᱵᱚᱱ ᱧᱮᱞ ᱧᱚᱜᱮᱜᱼᱟ, ᱪᱮᱫ ᱞᱮᱠᱟ ᱫᱟᱜ ᱠᱚ ᱯᱮᱨᱮᱡ ᱟᱠᱟᱱᱟ᱾ ᱱᱚᱜᱼᱚ ᱱᱚᱝᱠᱟ ᱛᱟᱵᱚ ᱦᱩᱲᱩ ᱠᱚ ᱛᱚᱲᱟ ᱟᱠᱟᱫ ᱱᱚᱰᱮ, ᱦᱩᱲᱩ ᱠᱚ ᱛᱚᱲᱟ ᱟᱠᱟᱫ᱾ ᱡᱩᱫᱤ ᱱᱚᱰᱮ ᱡᱟᱹᱥᱛᱤ ᱫᱟᱜ ᱱᱚᱰᱮ ᱛᱚᱸᱵᱟ ᱞᱮᱱᱠᱷᱟᱱ ᱱᱚᱣᱟ ᱦᱩᱲᱩ ᱠᱚᱦᱚᱸ ᱵᱮᱠᱟᱨᱚᱜᱼᱟ᱾ ᱡᱟᱦᱟᱸ ᱛᱤᱱᱟᱹᱜ ᱛᱚᱲᱟ ᱱᱟᱦᱟᱜ ᱠᱚ ᱯᱚᱠᱟᱣ ᱟᱠᱟᱫ ᱱᱚᱰᱮ ᱟᱵᱚᱨᱮᱱ ᱪᱟᱹᱥᱤ ᱵᱷᱟᱹᱭ, ᱢᱮᱱᱫᱚ ᱟᱵᱚᱨᱮᱱ ᱥᱟᱱᱛᱟᱲ ᱟᱹᱫᱤᱵᱟᱹᱥᱤ ᱦᱚᱯᱚᱱ ᱡᱟᱦᱟᱸ ᱛᱤᱱᱟᱹᱜ ᱦᱩᱲᱩ ᱠᱚ ᱛᱚᱲᱟ ᱟᱠᱟᱫ, ᱢᱤᱫ ᱥᱮᱨᱢᱟ ᱨᱮᱭᱟᱜ ᱡᱚᱢ ᱛᱟᱵᱚ ᱯᱩᱨᱟᱹᱯᱩᱨᱤ ᱵᱮᱠᱟᱨᱚᱜᱼᱟ᱾ ᱟᱨ ᱱᱤᱛᱚᱜ ᱫᱷᱟᱹᱨᱤᱡ ᱛᱮ ᱯᱷᱮᱱᱥᱤᱝ ᱵᱟᱭ ᱦᱩᱭᱩᱜ ᱠᱟᱱᱟ ᱨᱟᱥᱛᱟ᱾ ᱟᱨ ᱚᱱᱟ ᱦᱤᱥᱟᱹᱵ ᱛᱮᱜᱮ ᱱᱟᱦᱟᱜ ᱛᱮᱦᱮᱧ ᱟᱹᱛᱩ ᱠᱚᱲᱟ ᱠᱚᱠᱚ ᱵᱤᱨᱳᱫ ᱟᱠᱟᱫᱼᱟ, ᱛᱮᱦᱮᱧ ᱨᱟᱥᱛᱟ ᱠᱚ ᱡᱟᱢ ᱟᱠᱟᱫ, ᱢᱮᱱᱫᱚ ᱱᱟᱦᱟᱜ ᱠᱚ ᱨᱟᱹᱯᱩᱫ ᱟᱠᱟᱫ ᱛᱟᱵᱚ᱾ ᱱᱚᱣᱟ ᱯᱳᱞ ᱯᱮ ᱧᱮᱞ ᱫᱟᱲᱮᱭᱟᱜ ᱠᱟᱱ ᱜᱮᱭᱟ ᱛᱟᱵᱚ, ᱱᱚᱜᱼᱚᱭ ᱱᱚᱣᱟ ᱯᱳᱞ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱢᱟᱨᱟᱝ ᱦᱟᱰᱦᱟᱰᱟ ᱯᱳᱞ, ᱡᱟᱦᱟᱸ ᱪᱮ ᱱᱚᱣᱟ ᱢᱮᱱ ᱡᱚᱝᱥᱚᱱ ᱨᱮ, ᱢᱮᱱᱫᱚ ᱡᱟᱦᱟᱸ ᱪᱮ ᱢᱩᱰᱩ, ᱢᱮᱱᱫᱚ ᱜᱟᱰᱟ ᱦᱚᱸᱠᱚ ᱢᱮᱱᱮᱫ ᱜᱮᱭᱟ ᱱᱟᱦᱟᱜ, ᱪᱮ ᱵᱩᱨᱩ ᱫᱟᱜ ᱛᱟᱵᱚ ᱱᱚᱝᱠᱟᱛᱮ ᱦᱟᱲ ᱦᱟᱲ ᱯᱩᱨᱟᱹ ᱜᱮ ᱟᱬᱜᱚᱱᱟ᱾ ᱟᱨ ᱱᱤᱭᱟᱹ ᱫᱷᱟᱣ ᱢᱟ ᱱᱟᱦᱟᱜ ᱫᱟᱜ ᱱᱚᱜᱼᱚᱭ ᱥᱴᱟᱨᱴᱤᱝ ᱠᱟᱱᱟ, ᱟᱨᱦᱚᱸ ᱫᱟᱜ ᱢᱟ ᱟᱹᱣᱨᱤᱭᱟᱜᱼᱟ ᱱᱟᱦᱟᱜ᱾ ᱛᱚ ᱱᱚᱜᱼᱚ ᱱᱚᱝᱠᱟ ᱫᱟᱜ ᱫᱟᱹᱲ ᱞᱟᱹᱜᱤᱫ ᱢᱟᱠᱚ ᱵᱮᱱᱟᱣ ᱟᱠᱟᱫ, ᱠᱤᱱᱛᱩ ᱨᱟᱥᱛᱟ ᱪᱮᱛᱟᱱ ᱢᱟ ᱱᱟᱦᱟᱜ ᱵᱟᱠᱚ ᱠᱚᱢᱯᱞᱤᱴ ᱟᱠᱟᱫ᱾ ᱛᱚ ᱱᱚᱣᱟ ᱨᱟᱥᱛᱟ ᱪᱮᱛᱟᱱ ᱠᱚᱛᱮ ᱛᱟᱵᱚ ᱫᱟᱜ ᱦᱤᱡᱩᱜ ᱠᱟᱱᱟ, ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱦᱤᱡᱩᱜ ᱠᱟᱱᱟ, ᱡᱟᱦᱟᱸ ᱪᱮ ᱜᱟᱹᱰᱤ ᱢᱚᱴᱚᱨ ᱥᱟᱭᱠᱮᱞ ᱛᱮᱢᱟ ᱫᱩᱨᱚᱨ ᱠᱟᱛᱷᱟ ᱠᱟᱱᱟ, ᱢᱟᱨᱟᱝ ᱢᱟᱨᱟᱝ ᱜᱟᱹᱰᱤ ᱦᱚᱸ ᱛᱟᱵᱚ ᱯᱟᱨᱚᱢ ᱨᱮᱭᱟᱜ ᱟᱹᱰᱤ ᱢᱩᱥᱠᱤᱞ ᱠᱟᱛᱷᱟ ᱠᱟᱱᱟ᱾ ᱡᱟᱦᱟᱸ ᱪᱮ ᱱᱚᱰᱮ ᱱᱟᱦᱟᱜ ᱟᱵᱚᱨᱮᱱ ᱠᱚᱲᱟ ᱠᱚ ᱪᱷᱩᱴᱟᱹᱣ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱯᱳᱞ ᱨᱮ ᱫᱟᱜ ᱫᱟᱹᱲ ᱵᱟᱠᱷᱨᱟ ᱦᱟᱱᱛᱮ ᱵᱟᱭ ᱵᱮᱱᱟᱣ ᱟᱠᱟᱫᱼᱟ, ᱡᱟᱦᱟᱸ ᱪᱮ ᱱᱚᱰᱮ ᱯᱳᱞ ᱨᱮᱦᱚᱸ ᱛᱟᱵᱚ ᱰᱟᱸᱰᱟ ᱠᱷᱚᱱ ᱪᱮᱛᱟᱱ ᱫᱟᱜ ᱱᱚᱰᱮ ᱛᱚᱸᱵᱟ ᱟᱠᱟᱱᱟ᱾ ᱚᱱᱟ ᱥᱟᱶ ᱥᱟᱶᱛᱮ ᱟᱵᱚᱨᱮᱱ ᱠᱚᱲᱟ ᱠᱚ ᱦᱚᱸ ᱱᱚᱰᱮ ᱯᱩᱨᱟᱹ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱚᱜᱼᱚᱭ ᱟᱵᱚᱣᱟᱜ ᱡᱟᱦᱟᱸ ᱪᱮ ᱦᱩᱲᱩ ᱠᱚ ᱢᱮᱱᱟᱜᱼᱟ, ᱵᱟᱹᱫᱽ ᱨᱮ ᱛᱟᱵᱚ ᱨᱚᱦᱚᱭ ᱟᱠᱟᱱᱟ, ᱛᱚᱲᱟ ᱟᱠᱟᱱᱟ, ᱚᱱᱟ ᱥᱟᱶ ᱥᱟᱶᱛᱮ ᱠᱚ ᱮᱨ ᱟᱠᱟᱫᱼᱟ ᱱᱚᱣᱟ ᱠᱚ ᱵᱟᱧᱪᱟᱣ ᱵᱟᱠᱷᱨᱟ ᱛᱮ᱾ ᱱᱚᱰᱮ ᱫᱟᱜ ᱟᱹᱰᱤᱜᱟᱱ ᱛᱚᱸᱵᱟ ᱞᱮᱱ ᱠᱷᱟᱹᱛᱤᱨ ᱛᱮ ᱱᱟᱦᱟᱜ ᱠᱚ ᱯᱷᱩᱲ ᱟᱠᱟᱜᱼᱟ᱾ ᱟᱨ ᱱᱚᱰᱮ ᱜᱚᱵᱷᱢᱮᱱᱴ ᱥᱚᱨᱠᱟᱨ ᱱᱤᱦᱟᱹᱛᱤ ᱴᱷᱤᱠᱟᱹᱭ ᱢᱟᱭ ᱡᱮ ᱱᱚᱰᱮ ᱨᱟᱥᱛᱟ ᱛᱤᱱᱟᱹᱜ ᱫᱤᱱ ᱠᱷᱚᱱ ᱯᱮᱱᱰᱤᱝ ᱢᱮᱱᱟᱜᱼᱟ, ᱪᱮᱫ ᱞᱮᱠᱟ ᱢᱮᱱᱟᱜᱼᱟ, ᱱᱚᱰᱮᱱᱟᱜ ᱠᱟᱹᱢᱤ ᱦᱚᱨᱟ ᱪᱮᱫ ᱞᱮᱠᱟ, ᱦᱚᱲ ᱠᱚ ᱦᱤᱡᱩᱜ ᱥᱮᱱᱚᱜ ᱠᱟᱱᱟ ᱪᱮ ᱵᱟᱝᱟ, ᱚᱱᱟ ᱨᱮᱭᱟᱜ ᱡᱮ ᱴᱷᱤᱠᱟᱹ ᱫᱟᱲᱮᱭᱟᱜ ᱢᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱛᱟᱵᱚᱱ, ᱱᱤᱛᱚᱜ ᱯᱩᱨᱟᱹ ᱠᱩᱨᱩᱢᱩᱴᱩ ᱞᱟ ᱠᱚ ᱪᱷᱩᱴᱟᱹᱣ ᱟᱠᱟᱱᱟ᱾ ᱡᱩᱫᱤ ᱱᱚᱰᱮ ᱵᱟᱠᱚ ᱞᱟᱭᱟ, ᱮᱱᱠᱷᱟᱱ ᱫᱚ ᱱᱚᱰᱮ 3-4 ᱫᱤᱱ ᱡᱩᱫᱤ ᱛᱟᱦᱮᱸ ᱟᱠᱟᱱᱟ ᱫᱟᱜ, ᱮᱱᱠᱷᱟᱱ ᱦᱩᱲᱩ ᱛᱟᱵᱚ ᱪᱮᱫ ᱯᱚᱨᱤᱥᱛᱷᱤᱛᱤ ᱛᱟᱦᱮᱱᱟ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱛᱚ᱾ ᱟᱨ ᱱᱚᱰᱮ ᱯᱩᱨᱟᱹ ᱜᱮ ᱱᱟᱦᱟᱜ ᱪᱟᱹᱞᱩ ᱟᱠᱟᱱᱟ, ᱱᱚᱰᱮ ᱟᱵᱚᱨᱮᱱ ᱠᱚᱲᱟ ᱠᱚ ᱪᱷᱩᱴᱟᱹᱣ ᱟᱠᱟᱱᱟ ᱞᱟ ᱨᱮ᱾ ᱟᱨ ᱱᱚᱣᱟ ᱯᱚᱞ ᱟᱹᱣᱨᱤ ᱦᱩᱭᱩᱜ ᱠᱷᱟᱹᱛᱤᱨ ᱛᱮ ᱱᱟᱦᱟᱜ ᱱᱚᱰᱮ ᱯᱩᱨᱟᱹ ᱠᱩᱨᱩᱢᱩᱴᱩ ᱱᱚᱣᱟ ᱞᱟ ᱵᱷᱩᱜᱟᱹᱜ ᱨᱮ ᱪᱟᱹᱞᱩ ᱟᱠᱟᱱᱟ, ᱢᱟᱱᱮ ᱫᱚ ᱞᱟ ᱯᱷᱩᱲ ᱦᱩᱭᱩᱜ ᱠᱟᱱᱟ ᱛᱮᱦᱮᱧ ᱫᱚ ᱛᱟᱵᱚ᱾ ᱟᱨ ᱱᱚᱣᱟ ᱡᱟᱦᱟᱸ ᱪᱮ 2 ᱵᱚᱨᱥᱚ ᱯᱮᱱᱰᱤᱝ ᱯᱚᱞ, ᱨᱚᱠ ᱨᱚᱠ ᱯᱮ ᱧᱮᱞ ᱫᱟᱲᱮᱭᱟᱜ ᱠᱟᱱᱟ, ᱢᱟᱨᱟᱝ ᱦᱟᱰ-ᱦᱟᱰᱟ ᱯᱚᱞ, ᱱᱚᱣᱟ ᱢᱮᱱ ᱡᱚᱝᱥᱚᱱ ᱢᱩᱲ ᱫᱟᱜ ᱨᱮ ᱛᱟᱵᱚ ᱢᱟᱨᱟᱝ ᱢᱟᱨᱟᱝ ᱵᱷᱩᱜᱟᱹᱜ ᱠᱚ ᱵᱮᱱᱟᱣ ᱟᱠᱟᱫᱼᱟ, ᱠᱤᱱᱛᱩ ᱛᱟᱵᱚ ᱱᱚᱣᱟ ᱨᱮᱭᱟᱜ ᱠᱟᱹᱢᱤ ᱫᱚ ᱠᱷᱟᱹᱞᱤ ᱜᱮ, ᱪᱮᱫ ᱦᱚᱸ ᱵᱟᱭ ᱦᱩᱭ ᱟᱠᱟᱱᱟ, ᱠᱚᱢᱯᱞᱤᱴ ᱵᱟᱭ ᱦᱩᱭ ᱟᱠᱟᱱᱟ᱾ ᱱᱚᱰᱮ ᱟᱹᱰᱤ ᱟᱭᱢᱟ ᱵᱚᱭᱦᱟ ᱠᱚ ᱦᱮᱱᱟᱜ ᱠᱚᱣᱟ, ᱱᱟᱥᱮᱱᱟᱜ ᱠᱷᱟᱴᱚ ᱢᱟᱪᱷᱟ ᱛᱮᱵᱚ ᱠᱩᱞᱤ ᱧᱚᱜ ᱠᱚᱣᱟ᱾ ᱱᱚᱛᱮ ᱨᱮ ᱵᱟᱹᱵᱩ ᱜᱤᱫᱽᱨᱟᱹ ᱵᱚ ᱠᱩᱞᱤ ᱧᱚᱜ ᱜᱮᱭᱟ ᱱᱟᱦᱟᱜ, ᱛᱤᱱᱟᱹᱜ ᱥᱮᱨᱢᱟ ᱱᱚᱣᱟ ᱯᱚᱞ ᱠᱟᱹᱢᱤ ᱪᱟᱹᱞᱩ ᱟᱠᱟᱱᱟ, ᱱᱤᱛᱚᱜ ᱫᱷᱟᱹᱨᱤᱡ ᱜᱮ ᱯᱮᱱᱰᱤᱝ ᱢᱮᱱᱟᱜ ᱜᱮᱭᱟ ᱛᱟᱵᱚ, ᱱᱤᱛᱚᱜ ᱫᱷᱟᱹᱨᱤᱡ ᱵᱟᱭ ᱠᱚᱢᱯᱞᱤᱴ ᱟᱠᱟᱱᱟ᱾ ᱛᱚ ᱵᱮᱴᱟ, ᱡᱚᱦᱟᱨ ᱜᱮ᱾ ᱡᱚᱦᱟᱨ, ᱡᱚᱦᱟᱨ᱾ ᱟᱨ ᱛᱮᱦᱮᱧᱟᱜ ᱱᱚᱣᱟ ᱫᱟᱜ ᱡᱟᱹᱯᱩᱫ ᱨᱮ ᱪᱮᱫ ᱞᱮᱠᱟᱱᱟᱜ ᱫᱩᱠ ᱠᱷᱚᱵᱚᱨ ᱠᱚᱢ ᱞᱟᱹᱭ ᱧᱚᱜ ᱟᱠᱚᱣᱟ ᱫᱤᱥᱚᱢ ᱦᱚᱲ ᱠᱚ? ᱱᱤᱦᱟᱹᱛᱤ ᱞᱤᱧ ᱞᱟᱹᱭᱟ, ᱫᱩᱠ ᱤᱫᱤ ᱠᱟᱛᱮ ᱜᱮ ᱱᱚᱰᱮ ᱟᱵᱚ ᱵᱚᱱ ᱪᱷᱩᱴᱟᱹᱣ ᱟᱠᱟᱱᱟ᱾ ᱟᱹᱞᱤᱧᱟᱜ ᱱᱚᱛᱮ ᱵᱤᱱ ᱧᱮᱞ ᱫᱟᱲᱮᱭᱟᱜᱼᱟ, ᱵᱤᱱ ᱠᱮᱯᱪᱟᱨ ᱫᱟᱲᱮᱭᱟᱜᱼᱟ ᱵᱤᱱ, ᱱᱚᱣᱟ ᱵᱟᱹᱫᱽ ᱠᱚᱫᱚ ᱱᱚᱣᱟ ᱟᱹᱞᱤᱧᱟᱜ ᱠᱟᱱᱟ᱾ ᱟᱨ ᱱᱚᱛᱮ ᱦᱚᱸᱵᱤᱱ ᱠᱮᱯᱪᱟᱨ ᱫᱟᱲᱮᱭᱟᱜᱼᱟ, ᱱᱚᱰᱮ ᱵᱤᱱ ᱧᱮᱞ ᱫᱟᱲᱮᱭᱟᱜᱼᱟ ᱵᱤᱱ, ᱟᱲᱮ ᱛᱟᱹᱞᱤᱧ ᱠᱚ ᱨᱟᱹᱯᱩᱫ ᱟᱠᱟᱫᱼᱟ ᱠᱚ᱾ ᱦᱳᱭ, ᱦᱳᱭ᱾ ᱦᱩᱭᱱᱟ᱾ ᱦᱳᱭ᱾ ᱟᱹᱞᱤᱧ ᱫᱚ ᱤᱱᱟᱹ ᱤᱫᱤ ᱠᱟᱛᱮ ᱜᱮ ᱟᱨ ᱦᱟᱱᱛᱮ ᱟᱦᱟᱨ ᱨᱮᱵᱤᱱ ᱧᱮᱞᱮᱫᱼᱟ, ᱚᱱᱛᱮ ᱢᱟᱢᱚ ᱛᱟᱠᱚᱣᱟᱜ ᱠᱟᱱᱟ, ᱚᱸᱰᱮ ᱟᱦᱟᱨ ᱨᱮᱦᱚᱸ ᱯᱩᱨᱟᱹ ᱵᱚᱞᱚ ᱟᱠᱟᱱᱟ ᱫᱟᱜ᱾ ᱟᱪᱪᱷᱟ, ᱟᱪᱪᱷᱟ᱾ ᱦᱟᱹᱠᱩ ᱢᱮᱠᱥᱤᱢᱟᱢ 20 ᱠᱤᱞᱳ ᱠᱚ ᱟᱲᱟᱜ ᱞᱮᱫ ᱠᱚᱣᱟ ᱠᱚ, ᱟᱪᱪᱷᱟ᱾ ᱩᱱᱠᱩ ᱦᱟᱹᱠᱩ ᱦᱚᱸᱠᱚ ᱚᱰᱚᱠ ᱪᱟᱵᱟ ᱟᱠᱟᱱᱟ ᱠᱚ᱾ ᱦᱮᱸ, ᱢᱟᱹᱞᱤᱠ ᱠᱟᱱᱟ᱾ ᱦᱮᱸ, ᱟᱨ ᱢᱟᱹᱞᱤᱠ ᱢᱟᱢᱚ ᱦᱚᱯᱚᱱ ᱛᱟᱠᱚ ᱠᱟᱱᱟ ᱠᱚ᱾ ᱟᱪᱪᱷᱟ, ᱟᱪᱪᱷᱟ᱾ ᱚᱸᱰᱮᱱ ᱠᱚ ᱦᱟᱹᱠᱩ ᱦᱚᱸᱠᱚ ᱚᱰᱚᱠ ᱮᱱᱟ᱾ ᱟᱨ ᱟᱹᱞᱤᱧᱟᱜ ᱱᱚᱰᱮ ᱵᱤᱱ ᱧᱮᱞ ᱫᱟᱲᱮᱭᱟᱜ ᱠᱟᱱ ᱜᱮᱭᱟ ᱵᱤᱱ, ᱯᱩᱨᱟᱹ ᱫᱚᱨᱭᱟ ᱞᱮᱠᱟ ᱵᱮᱱᱟᱣ ᱟᱠᱟᱱᱟ᱾ ᱦᱳᱭ, ᱦᱳᱭ᱾ ᱱᱚᱣᱟ 2 ᱵᱚᱨᱥᱚ ᱦᱩᱭᱱᱟ᱾ ᱟᱪᱪᱷᱟ, ᱟᱪᱪᱷᱟ᱾ ᱱᱚᱰᱮ ᱯᱚᱞ ᱠᱟᱹᱢᱤ ᱡᱟᱦᱟᱸ ᱪᱟᱹᱞᱩ ᱞᱮᱱᱟ, ᱜᱚᱵᱷᱢᱮᱱᱴ ᱥᱚᱨᱠᱟᱨ ᱡᱟᱦᱟᱸ ᱱᱚᱣᱟ ᱠᱚ ᱯᱚᱞ ᱠᱟᱹᱢᱤ ᱪᱟᱹᱞᱩ ᱟᱠᱟᱫ ᱟᱭ, ᱠᱤᱱᱛᱩ ᱱᱚᱰᱮ 2 ᱵᱚᱨᱥᱚ ᱦᱩᱭᱱᱟ, ᱟᱹᱞᱤᱧ 2 ᱵᱚᱨᱥᱚ ᱵᱷᱤᱛᱤᱨ ᱨᱮ ᱟᱹᱞᱤᱧ ᱱᱚᱰᱮ ᱫᱚ ᱪᱟᱥ ᱜᱮ ᱵᱟᱹᱞᱤᱧ ᱪᱟᱥ ᱫᱟᱲᱮ ᱟᱠᱟᱫᱼᱟ᱾ ᱟᱪᱪᱷᱟ, ᱟᱹᱰᱤ ᱟᱭᱢᱟ᱾ ᱱᱤᱛᱚᱜ ᱪᱮᱫ ᱞᱮᱠᱟ ᱨᱮᱞᱤᱧ ᱪᱟᱥᱟ ᱟᱹᱞᱤᱧ, ᱟᱨ ᱪᱮᱫ ᱞᱮᱠᱟ ᱛᱮᱞᱤᱧ ᱤᱭᱟᱹᱭᱟᱞᱤᱧ ᱟᱹᱞᱤᱧ, ᱚᱱᱟ ᱠᱷᱟᱹᱛᱤᱨ ᱛᱮ ᱟᱹᱰᱤ ᱫᱩᱠ ᱨᱮ ᱢᱮᱱᱟᱜ ᱞᱤᱧᱟ᱾ ᱟᱨ ᱛᱮᱦᱮᱧ ᱚᱱᱟ ᱠᱷᱟᱹᱛᱤᱨ ᱜᱮ ᱠᱩᱨᱩᱢᱩᱴᱩ ᱪᱷᱩᱴᱟᱹᱣ ᱦᱩᱭ ᱟᱠᱟᱱᱟ, ᱢᱟᱢᱚ ᱚᱲᱟᱜ ᱨᱮᱱ ᱫᱟᱫᱟ ᱛᱟᱠᱚ ᱟᱨ ᱟᱭᱢᱟ ᱠᱚᱲᱟ ᱠᱚ ᱢᱮᱱᱟᱜ ᱠᱚᱣᱟ, ᱚᱱᱟ ᱤᱫᱤ ᱛᱮ ᱪᱷᱩᱴᱟᱹᱣ ᱦᱩᱭ ᱟᱠᱟᱱᱟ᱾ ᱛᱮᱦᱮᱧ ᱪᱮᱫ ᱞᱮᱠᱟ ᱨᱮ ᱟᱵᱚ ᱱᱚᱰᱮ ᱵᱚᱱ ᱯᱷᱩᱲᱟ ᱟᱨ ᱱᱚᱰᱮ ᱪᱮᱫ ᱠᱚ ᱢᱮᱛᱟᱜᱼᱟ, ᱨᱟᱥᱛᱟ ᱢᱟ ᱵᱟᱭ ᱠᱚᱢᱯᱞᱤᱴ ᱟᱠᱟᱫ ᱜᱮᱭᱟ, ᱪᱮᱫ ᱞᱮᱠᱟ ᱨᱳᱰ ᱡᱟᱢᱚᱜ ᱢᱟ, ᱚᱱᱟ ᱦᱤᱥᱟᱹᱵ ᱛᱮ ᱟᱨ ᱱᱚᱰᱮ ᱟᱹᱞᱤᱧ ᱪᱟᱥ ᱵᱟᱹᱞᱤᱧ ᱪᱟᱥ ᱫᱟᱲᱮᱭᱟᱜ ᱠᱟᱱ ᱠᱷᱟᱹᱛᱤᱨ ᱛᱮ ᱟᱹᱞᱤᱧ ᱱᱤᱦᱟᱹᱛ ᱱᱚᱰᱮ ᱞᱤᱧ ᱞᱟ ᱪᱟᱹᱞᱩ ᱟᱠᱟᱱᱟ ᱟᱨ ᱞᱤᱧ ᱞᱟ ᱦᱚᱪᱚᱭᱮᱫ ᱠᱚᱣᱟ᱾ ᱟᱨ ᱡᱚᱛᱚ ᱠᱚᱛᱮ ᱜᱮ ᱟᱠᱚᱣᱟᱜ ᱦᱚᱸ ᱟᱦᱟᱨ ᱨᱮ ᱫᱟᱜ ᱵᱚᱞᱚᱱ ᱠᱟᱱ ᱠᱷᱟᱹᱛᱤᱨ ᱛᱮ ᱛᱮᱦᱮᱧ ᱟᱹᱞᱤᱧ ᱱᱚᱰᱮ ᱞᱟ ᱪᱟᱹᱞᱩ ᱟᱠᱟᱱᱟ᱾ ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ ᱵᱮᱴᱟ ᱛᱟᱹᱠᱤᱱ᱾ ᱱᱚᱰᱮ ᱱᱟᱜ ᱟᱹᱰᱤ ᱱᱟᱯᱟᱭ ᱠᱟᱛᱷᱟ ᱠᱤᱱ ᱞᱟᱹᱭ ᱦᱚᱪᱚ ᱠᱮᱜᱼᱟ, ᱟᱹᱰᱤ ᱜᱟᱵᱮᱭᱟᱱ ᱠᱟᱛᱷᱟ ᱠᱤᱱ ᱞᱟᱹᱭ ᱦᱚᱪᱚ ᱠᱮᱜᱼᱟ᱾ ᱢᱮᱱ ᱫᱚ ᱟᱹᱠᱤᱱᱟᱜ ᱵᱟᱹᱫᱽ ᱵᱟᱹᱭᱦᱟᱹᱲ ᱱᱚᱛᱮ ᱨᱮ ᱢᱮᱱᱟᱜᱼᱟ, ᱚᱱᱟ ᱥᱟᱶ ᱥᱟᱶᱛᱮ ᱟᱹᱰᱤ ᱟᱭᱢᱟ ᱦᱚᱲᱟᱜ ᱵᱟᱹᱫᱽ ᱵᱟᱹᱭᱦᱟᱹᱲ ᱢᱮᱱᱟᱜᱼᱟ, ᱡᱟᱦᱟᱸ ᱪᱮ ᱟᱵᱚ ᱥᱟᱱᱛᱟᱲ ᱪᱟᱹᱥᱤ ᱵᱚᱭᱦᱟ ᱠᱚᱣᱟᱜ ᱱᱚᱛᱮ ᱨᱮ ᱦᱩᱲᱩ ᱠᱚ ᱛᱟᱠᱚ ᱢᱮᱱᱟᱜᱼᱟ᱾ ᱛᱚ ᱚᱱᱟ ᱦᱩᱲᱩ ᱠᱚ ᱞᱚᱠᱥᱟᱱᱚᱜᱼᱟ, ᱟᱨ ᱚᱱᱟ ᱦᱩᱲᱩ ᱞᱚᱠᱥᱟᱱ ᱞᱮᱱᱠᱷᱟᱱ ᱠᱷᱚᱛᱤ ᱯᱩᱨᱚᱱ ᱢᱟ ᱥᱚᱨᱠᱟᱨ ᱵᱟᱭ ᱮᱢᱚᱜᱼᱟ᱾ ᱡᱩᱫᱤ ᱜᱮ ᱮᱢᱚᱜᱼᱟᱭ ᱠᱷᱚᱛᱤ ᱯᱩᱨᱚᱱ, ᱱᱚᱰᱮ ᱚᱞ ᱟᱠᱟᱨ ᱨᱮ ᱮᱢᱚᱜ ᱢᱟᱭ, ᱤᱱᱟᱹ ᱠᱷᱟᱱ ᱫᱚ ᱱᱚᱰᱮ ᱵᱟᱠᱚ ᱯᱷᱩᱲᱟ᱾ ᱟᱨ ᱡᱩᱫᱤ ᱜᱮ ᱵᱟᱭ ᱮᱢᱚᱜᱼᱟ, ᱮᱱᱠᱷᱟᱱ ᱱᱚᱣᱟ ᱯᱩᱨᱟᱹ ᱱᱚᱣᱟ ᱢᱟᱜ ᱯᱷᱩᱲ ᱦᱩᱭᱩᱜᱼᱟ, ᱜᱟᱹᱰᱤ ᱡᱟᱢ ᱦᱩᱭᱩᱜᱼᱟ, ᱪᱟᱠᱟ ᱡᱟᱢ ᱦᱩᱭᱩᱜᱼᱟ, ᱟᱨ ᱱᱚᱣᱟ ᱫᱟᱜ ᱡᱟᱹᱯᱩᱫ ᱨᱮ ᱦᱚᱲ ᱠᱚ ᱦᱚᱞᱚ ᱠᱚᱪᱚ ᱞᱮᱱ ᱜᱮ, ᱛᱚᱵᱮ ᱮᱱᱟᱝ ᱜᱚᱨᱢᱮᱱᱴ ᱥᱚᱨᱠᱟᱨ ᱴᱷᱤᱠᱟᱹ ᱫᱟᱲᱮᱭᱟᱜᱼᱟ ᱪᱮᱫ ᱞᱮᱠᱟᱱ ᱠᱚᱲᱟ ᱠᱟᱱᱟ ᱠᱚ ᱵᱷᱤᱛᱟᱹᱨ ᱟᱢᱫᱟ ᱠᱚᱲᱟ ᱠᱚ᱾ ᱛᱚ ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ᱾ ᱱᱚᱰᱮ ᱚᱱᱠᱟ ᱜᱮ ᱱᱟᱦᱟᱜ ᱟᱨᱚ ᱫᱟᱫᱟ ᱛᱟᱹᱠᱤᱱ ᱢᱮᱱᱟᱜ ᱠᱤᱱᱟ᱾ ᱫᱟᱫᱟ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱫᱩᱠ ᱮᱢ ᱵᱩᱡᱷᱟᱹᱣᱟ ᱱᱚᱣᱟ ᱢᱟᱜ ᱯᱷᱩᱲ ᱠᱚ? ᱟᱹᱰᱤ ᱫᱩᱠ ᱞᱤᱧ ᱵᱩᱡᱷᱟᱹᱣ ᱠᱮᱜᱼᱟ, ᱡᱟᱦᱟᱸ ᱟᱹᱞᱤᱧ ᱱᱩᱭ ᱡᱷᱤ ᱦᱚᱯᱚᱱᱮ ᱢᱮᱱ ᱠᱮᱜᱼᱟ, ᱡᱟᱦᱟᱸ ᱛᱤᱱᱟᱹᱜ ᱴᱟᱠᱟ ᱟᱞᱮ ᱞᱮ ᱠᱷᱚᱨᱪᱚ ᱞᱟᱜᱼᱟ ᱱᱚᱣᱟ ᱟᱦᱟᱨ ᱯᱟᱥᱴᱟ ᱥᱮᱫ ᱠᱷᱚᱱ, ᱦᱳᱭ, ᱦᱳᱭ᱾ 20,000 ᱴᱟᱠᱟ ᱨᱮᱱ ᱦᱟᱹᱠᱩ ᱞᱮ ᱟᱲᱟᱜ ᱞᱟᱫ ᱠᱚ ᱛᱟᱦᱮᱸᱫ᱾ ᱟᱪᱪᱷᱟ, ᱟᱪᱪᱷᱟ᱾ ᱩᱱᱠᱩ ᱦᱚᱸ ᱡᱚᱛᱚ ᱠᱚ ᱞᱩᱠᱥᱟᱱ ᱮᱱᱟ ᱠᱚ, ᱟᱨ ᱡᱟᱦᱟᱸ ᱟᱡᱟᱜ ᱪᱟᱥ ᱨᱮ ᱡᱚᱛᱚ ᱚᱱᱟ ᱦᱩᱲᱩ ᱦᱚᱸ ᱛᱟᱠᱚ ᱞᱩᱠᱥᱟᱱ ᱦᱩᱭᱱᱟ᱾ ᱟᱪᱪᱷᱟ᱾ ᱚᱱᱟ ᱠᱷᱟᱹᱛᱤᱨ ᱟᱞᱮ ᱡᱚᱵᱚᱨ ᱡᱩᱥᱴᱤ ᱵᱟᱫᱽᱫᱷᱚᱭᱮᱱᱟᱞᱮ ᱱᱚᱣᱟ ᱨᱟᱹᱯᱩᱫ ᱠᱷᱟᱹᱛᱤᱨ ᱛᱮ, ᱵᱟᱠᱷᱟᱱ ᱫᱚ ᱦᱩᱱᱟᱹᱝ ᱟᱞᱮ ᱨᱟᱹᱯᱩᱫ ᱨᱮᱭᱟᱜ ᱵᱟᱫᱽᱫᱷᱚ ᱦᱚᱲ ᱫᱚᱞᱮ ᱵᱟᱝ ᱠᱟᱱᱟ᱾ ᱦᱳᱭ, ᱦᱳᱭ, ᱦᱳᱭ᱾ ᱨᱟᱥᱛᱟ ᱢᱤᱫ ᱯᱟᱥᱴᱟ ᱛᱮ ᱟᱨ ᱪᱟᱞᱟᱣ ᱮᱱᱟ ᱜᱟᱹᱰᱤ ᱢᱤᱫ ᱯᱟᱥᱴᱟ ᱛᱮ ᱪᱟᱞᱟᱜ ᱠᱟᱱᱟ, ᱚᱱᱟ ᱥᱤᱥᱴᱮᱢ ᱛᱮ ᱟᱞᱮ ᱞᱮ ᱵᱟᱫᱽᱫᱷᱚᱭᱮᱱᱟ, ᱵᱟᱠᱷᱟᱱ ᱫᱚ ᱦᱩᱱᱟᱹᱝ ᱩᱱᱟᱹᱜ ᱫᱚ ᱵᱟᱞᱮ ᱵᱟᱫᱽᱫᱷᱚ ᱠᱚᱜᱼᱟ᱾ ᱟᱪᱪᱷᱟ, ᱟᱪᱪᱷᱟ᱾ ᱟᱞᱮ ᱫᱚ ᱡᱚᱛᱚᱣᱟᱜ ᱠᱷᱮᱛᱤ ᱯᱩᱨᱚᱱ ᱦᱤᱥᱟᱹᱵ ᱛᱮ ᱢᱟᱱᱮ 20,000 ᱴᱟᱠᱟ ᱨᱮᱱ ᱦᱟᱹᱠᱩ ᱛᱟᱞᱮ ᱠᱚ ᱞᱩᱠᱥᱟᱱ ᱮᱱᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ, ᱡᱟᱦᱟᱸ ᱪᱮ ᱟᱹᱠᱤᱱᱟᱜ ᱯᱩᱠᱷᱨᱤ ᱨᱮ ᱱᱟᱦᱟᱜ 20,000 ᱨᱮᱱ ᱦᱟᱹᱠᱩ ᱠᱤᱱ ᱟᱲᱟᱜ ᱞᱮᱫ ᱠᱚᱣᱟ, ᱚᱱᱟ ᱥᱟᱶ ᱥᱟᱶᱛᱮ ᱱᱚᱰᱮ ᱡᱟᱦᱟᱸ ᱛᱤᱱᱟᱹᱜ ᱜᱮ ᱱᱚᱛᱮ ᱨᱮ ᱵᱟᱹᱫᱽ ᱢᱮᱱᱟᱜ ᱛᱟᱵᱚ, ᱱᱚᱛᱮ ᱨᱮ 15-20 ᱮᱠᱚᱨ ᱢᱮᱱᱟᱜᱼᱟ, ᱡᱟᱦᱟᱸ ᱪᱮ ᱵᱩᱨᱩ ᱯᱟᱥᱴᱟ ᱨᱮ ᱦᱤᱞ ᱥᱟᱭᱤᱰ ᱨᱮ ᱱᱚᱛᱮᱱ ᱠᱚ ᱦᱚᱲ ᱫᱚ ᱡᱚᱛᱚ ᱦᱚᱲᱟᱜ ᱞᱚᱠᱥᱟᱱᱚᱜᱼᱟ᱾ ᱪᱮᱫᱟᱜ ᱥᱮ ᱱᱚᱰᱮ ᱡᱩᱫᱤ ᱰᱮᱢ ᱞᱮᱠᱟ ᱯᱮᱨᱮᱡᱚᱜᱼᱟ, ᱫᱟᱜ ᱫᱚᱨᱭᱟ ᱞᱮᱠᱟ ᱵᱮᱱᱟᱜᱼᱟ, ᱤᱱᱟᱹ ᱠᱷᱟᱱ ᱫᱚ ᱦᱚᱲ ᱦᱤᱡᱩᱜ ᱥᱮᱱᱚᱜ ᱨᱮᱭᱟᱜ ᱢᱟ ᱫᱩᱨᱚᱨ ᱠᱟᱛᱷᱟ ᱠᱟᱱᱟ, ᱡᱟᱦᱟᱸ ᱛᱤᱱᱟᱹᱜ ᱪᱟᱹᱥᱤ ᱵᱚᱭᱦᱟ ᱠᱚᱣᱟᱜ ᱦᱩᱲᱩ ᱢᱟᱱᱮ ᱯᱩᱨᱟᱹ ᱜᱮ ᱛᱟᱠᱚ ᱞᱚᱠᱥᱟᱱᱚᱜᱼᱟ᱾ ᱩᱱᱟᱹᱜ ᱫᱷᱟᱹᱨᱤᱡ ᱟᱜ ᱪᱮᱫ ᱞᱚᱠᱥᱟᱱ ᱞᱮᱱᱠᱷᱟᱱ ᱠᱷᱚᱛᱤ ᱯᱩᱨᱚᱱ ᱥᱚᱨᱠᱟᱨᱮ ᱮᱢ ᱫᱟᱲᱮᱭᱟᱜᱼᱟ? ᱢᱚᱴᱷᱮ ᱵᱟᱭ ᱮᱢ ᱫᱟᱲᱮᱭᱟᱜᱼᱟ᱾ ᱟᱨ ᱚᱱᱟ ᱦᱤᱥᱟᱹᱵ ᱛᱮ ᱟᱵᱚ ᱥᱟᱶ ᱦᱚᱸ ᱡᱳᱜᱟᱡᱳᱜᱽ ᱪᱮᱫ ᱦᱚᱸ ᱵᱟᱹᱪᱩᱜ ᱟᱹᱱᱤᱡ, ᱱᱤᱛᱚᱜ ᱫᱷᱟᱹᱨᱤᱡ ᱛᱮ ᱪᱮᱫ ᱦᱚᱸ ᱠᱷᱚᱛᱤ ᱯᱩᱨᱚᱱ ᱥᱤᱥᱴᱮᱢ ᱜᱮ ᱵᱟᱹᱪᱩᱜ ᱟᱹᱱᱤᱡ, ᱢᱟᱲᱟᱝ ᱫᱷᱟᱣ ᱦᱚᱸ ᱪᱮᱫ ᱦᱚᱸ ᱠᱷᱚᱛᱤ ᱯᱩᱨᱚᱱ ᱥᱤᱥᱴᱮᱢ ᱜᱮ ᱵᱟᱭ ᱛᱟᱦᱮᱸᱭᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱱᱟᱦᱟᱜ ᱵᱟᱹᱫᱽ ᱟᱲᱮ ᱠᱚᱭ ᱨᱟᱹᱯᱩᱫ ᱟᱠᱟᱫ, ᱚᱱᱟ ᱥᱟᱶ ᱥᱟᱶᱛᱮ ᱦᱟᱥᱟ ᱠᱚ ᱵᱚᱞᱚ ᱟᱠᱟᱱᱟ ᱵᱟᱹᱫᱽ ᱞᱟᱛᱟᱨ ᱥᱟᱭᱤᱰ ᱨᱮ᱾ ᱨᱮᱭᱟᱜ ᱵᱟᱹᱫᱽ ᱢᱟ ᱯᱩᱨᱟᱹ ᱦᱟᱥᱟ ᱯᱮᱨᱮᱡ ᱟᱠᱟᱱᱟ, ᱟᱨ ᱡᱟᱦᱟᱸ ᱡᱮ ᱢᱩᱰᱩ ᱫᱟᱜ ᱪᱟᱞᱟᱜ ᱠᱟᱱᱟ ᱛᱟᱵᱚ ᱦᱟᱲ ᱦᱟᱲ, ᱱᱚᱣᱟ ᱨᱮᱭᱟᱜ ᱵᱮᱵᱚᱥᱛᱷᱟ ᱱᱤᱛᱚᱜ ᱫᱷᱟᱹᱨᱤᱡ ᱪᱮᱫ ᱦᱚᱸ ᱵᱟᱭ ᱦᱩᱭ ᱟᱠᱟᱱᱟ᱾ ᱟᱨ ᱡᱟᱦᱟᱸ ᱪᱮ ᱞᱟᱛᱟᱨ ᱥᱟᱭᱤᱰ ᱨᱮ ᱡᱟᱦᱟᱸ ᱛᱤᱱᱟᱹᱜ ᱦᱚᱲᱟᱜ ᱵᱟᱹᱫᱽ ᱢᱮᱱᱟᱜᱼᱟ, ᱚᱱᱟ ᱥᱟᱭᱤᱰ ᱨᱮ ᱦᱟᱥᱟ ᱦᱚᱸ ᱵᱟᱭ ᱨᱟᱠᱟᱵ ᱟᱠᱟᱱᱟ, ᱱᱤᱛᱚᱜ ᱫᱷᱟᱹᱨᱤᱡ ᱫᱟᱨᱮ ᱦᱚᱸ ᱵᱟᱭ ᱨᱟᱠᱟᱵ ᱟᱠᱟᱱ ᱜᱮᱭᱟ᱾ ᱚᱱᱠᱟ ᱜᱮ ᱟᱨᱦᱚᱸ ᱱᱚᱛᱮ ᱨᱮᱵᱚ ᱠᱩᱞᱤ ᱧᱚᱜ ᱠᱤᱱᱟ, ᱱᱩᱠᱤᱱ ᱦᱚᱸ ᱯᱩᱨᱟᱹ ᱜᱮ ᱱᱚᱣᱟ ᱠᱟᱹᱢᱤ ᱦᱚᱨᱟ ᱨᱮ ᱛᱚᱸᱜᱮ ᱨᱮ ᱢᱮᱱᱟᱜ ᱠᱤᱱᱟ, ᱯᱩᱨᱟᱹ ᱥᱮᱞᱮᱫ ᱨᱮ ᱢᱮᱱᱟᱜ ᱠᱤᱱᱟ᱾ ᱛᱚ ᱥᱟᱹᱜᱟᱹᱭ ᱨᱮᱫᱚ ᱱᱟᱜ ᱜᱚᱲᱚᱢ ᱞᱮᱠᱟᱛᱮ, ᱜᱚᱲᱚᱢ ᱯᱩᱭᱞᱩ ᱛᱮ ᱡᱚᱦᱟᱨ ᱜᱮ᱾ ᱦᱮᱸ, ᱡᱚᱦᱟᱨ ᱜᱮ᱾ ᱟᱨ ᱪᱮᱫ ᱞᱮᱠᱟ ᱫᱩᱠᱮᱢ ᱵᱩᱡᱷᱟᱹᱣᱮᱫᱼᱟ ᱱᱚᱰᱮ ᱱᱚᱣᱟ ᱫᱟᱜ ᱛᱚᱸᱵᱟ ᱠᱟᱛᱮ? ᱮᱱᱟᱝ ᱠᱷᱚᱱᱟᱜ ᱪᱷᱩᱴᱟᱹᱣ ᱦᱩᱭ ᱟᱠᱟᱱ ᱜᱮᱭᱟ, ᱥᱮᱛᱟᱜ ᱠᱷᱚᱱᱟᱜ ᱫᱟᱠᱟ ᱠᱚᱦᱚᱸ ᱵᱟᱝ ᱡᱚᱢ ᱦᱩᱭ ᱟᱠᱟᱱᱟ᱾ ᱟᱪᱪᱷᱟ, ᱮᱱᱠᱷᱟᱱ ᱫᱚ ᱱᱚᱰᱮ ᱢᱟᱱᱮ ᱠᱚᱲᱟ ᱠᱚ ᱢᱮᱱ ᱧᱚᱜᱮᱜᱼᱟ, ᱱᱚᱰᱮ ᱟᱹᱰᱤ ᱜᱟᱱ ᱜᱮ ᱛᱚᱸᱵᱟᱜ ᱠᱟᱱᱟ, ᱮᱱᱠᱷᱟᱱ ᱫᱚ ᱜᱟᱹᱰᱤ ᱢᱚᱴᱚᱨ ᱫᱚ ᱡᱟᱦᱟᱸ ᱠᱟᱱ ᱜᱮ ᱦᱤᱡᱩᱜ ᱥᱮᱱᱚᱜ ᱨᱮᱱᱟᱜ ᱨᱟᱥᱛᱟ ᱢᱮᱱᱟᱜ ᱜᱮᱭᱟ᱾ ᱟᱪᱪᱷᱟ, ᱟᱪᱪᱷᱟ᱾ ᱮᱱᱠᱷᱟᱱ ᱫᱚ ᱱᱚᱰᱮ ᱢᱟᱱᱮ ᱠᱟᱹᱢᱤ ᱢᱮᱱᱟᱜ ᱜᱮᱭᱟ, ᱟᱵᱚ ᱚᱠᱟ ᱞᱮᱠᱟᱛᱮ ᱱᱟᱯᱟᱭᱚᱜᱼᱟ, ᱮᱱᱠᱷᱟᱱ ᱫᱚ ᱜᱟᱹᱰᱤ ᱢᱚᱴᱚᱨ ᱦᱚᱸ ᱵᱟᱠᱚ ᱟᱹᱜᱩᱭᱟ ᱱᱩᱠᱩ, ᱢᱟᱱᱮ ᱟᱵᱚ ᱠᱚ ᱧᱮᱞᱮᱫ ᱵᱚᱱᱟ ᱱᱚᱝᱠᱟ ᱚᱥᱩᱵᱤᱫᱷᱟ ᱛᱮ᱾ ᱟᱠᱚ ᱠᱚ ᱦᱤᱡᱩᱜ ᱥᱮᱱᱚᱜ ᱠᱟᱱ ᱨᱮᱦᱚᱸ, ᱦᱳᱭ, ᱦᱳᱭ᱾ ᱟᱞᱮ ᱞᱮ ᱢᱮᱛᱟ ᱠᱚ ᱠᱟᱱ ᱜᱮᱭᱟ, ᱱᱤᱨᱟᱯᱚᱫ ᱛᱮ ᱠᱚᱨᱟᱣ ᱠᱟᱜ ᱯᱮ ᱱᱮ ᱦᱟᱥᱟ ᱤᱭᱟᱹ ᱞᱟᱹᱜᱤᱫ ᱛᱮ᱾ ᱟᱪᱪᱷᱟ, ᱟᱪᱪᱷᱟ᱾ ᱚᱱᱟ ᱵᱟᱠᱚ ᱦᱤᱡᱩᱜ ᱠᱟᱱᱟ᱾ ᱟᱪᱪᱷᱟ, ᱟᱪᱪᱷᱟ᱾ ᱮᱱᱠᱷᱟᱱ ᱠᱚ ᱱᱚᱣᱟ ᱱᱟᱦᱟᱜ ᱟᱵᱚᱣᱟᱜ ᱠᱚᱨᱟᱣ ᱦᱤᱥᱟᱹᱵ ᱛᱮ ᱟᱪᱪᱷᱟ, ᱟᱪᱪᱷᱟ, ᱟᱪᱪᱷᱟ᱾ ᱱᱚᱣᱟ ᱡᱟᱦᱟᱱᱟᱜ ᱞᱮ ᱴᱟᱰᱮ, ᱚᱱᱟ ᱯᱚᱨᱮ ᱦᱟᱸᱜ ᱠᱚ ᱧᱮᱞᱟ, ᱯᱟᱞᱮ ᱠᱚ ᱦᱤᱡᱩᱜᱼᱟ ᱱᱟᱦᱟᱜ᱾ ᱡᱟᱣ, ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱ, ᱱᱩᱠᱤᱱ ᱦᱚᱸ ᱟᱹᱰᱤ ᱱᱟᱯᱟᱭ ᱠᱟᱛᱷᱟ ᱜᱮ ᱞᱟᱹᱭ ᱦᱚᱪᱚ ᱠᱮᱜᱼᱟ᱾ ᱚᱱᱟ ᱥᱟᱶ ᱥᱟᱶᱛᱮ ᱱᱚᱛᱮ ᱜᱟᱹᱰᱤ ᱢᱚᱴᱚᱨ ᱯᱮ ᱧᱮᱞ ᱫᱟᱲᱮᱭᱟᱜ ᱠᱟᱱ ᱜᱮᱭᱟ ᱛᱟᱵᱚ, ᱱᱚᱜᱼᱚ ᱱᱚᱝᱠᱟ ᱨᱟᱥᱛᱟ ᱨᱮ ᱜᱟᱹᱰᱤ ᱢᱚᱴᱚᱨ ᱛᱤᱸᱜᱩ ᱟᱠᱟᱱᱟ᱾ ᱱᱤᱛᱚᱜ ᱱᱚᱰᱮ ᱨᱟᱥᱛᱟ ᱯᱩᱨᱟᱹ ᱡᱟᱢ ᱟᱠᱟᱱᱟ, ᱢᱮᱱᱫᱚ ᱱᱚᱰᱮ ᱱᱟᱦᱟᱜ ᱞᱟ ᱯᱷᱩᱲ ᱦᱩᱭ ᱟᱠᱟᱱᱟ, ᱯᱟᱨᱚᱢ ᱫᱚ ᱚᱠᱚᱭ ᱦᱚᱸ ᱵᱟᱠᱚ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱱᱟᱦᱟᱜ ᱱᱚᱰᱮ ᱜᱚᱵᱷᱢᱮᱱᱴ ᱥᱚᱨᱠᱟᱨ ᱠᱟᱹᱢᱤ ᱟᱫᱷᱟ ᱟᱠᱟᱫ, ᱱᱚᱣᱟ ᱱᱤᱦᱟᱹᱛ ᱯᱩᱨᱚᱱ ᱫᱚᱨᱠᱟᱨ, ᱱᱤᱦᱟᱹᱛ ᱱᱚᱣᱟ ᱠᱚᱢᱯᱞᱤᱴ ᱫᱚᱨᱠᱟᱨ ᱱᱤᱭᱚᱢ ᱟᱥᱚ ᱵᱷᱤᱛᱤᱨ ᱨᱮ᱾ ᱟᱨ ᱱᱚᱰᱮ ᱜᱟᱹᱰᱤ ᱠᱚ ᱟᱛᱨᱟ ᱦᱚᱨ ᱠᱷᱚᱱ ᱨᱩᱣᱟᱹᱲᱟ ᱛᱟᱵᱚᱱ ᱱᱟᱦᱟᱜ ᱱᱤᱛᱚᱜ᱾ ᱟᱨ ᱚᱱᱟ ᱥᱟᱶ ᱥᱟᱶᱛᱮ ᱢᱟᱨᱟᱝ ᱢᱟᱨᱟᱝ ᱵᱚᱥ ᱠᱚ, ᱞᱚᱠᱷᱢᱤ ᱵᱚᱥ ᱠᱚ, ᱵᱤᱡᱩ ᱜᱟᱹᱰᱤ ᱠᱚ ᱡᱚᱛᱚ ᱜᱮ ᱨᱩᱣᱟᱹᱲ ᱠᱟᱱᱟ᱾ ᱟᱨ ᱱᱚᱰᱮ ᱱᱟᱦᱟᱜ ᱫᱟᱫᱟ ᱛᱟᱹᱠᱤᱱ ᱟᱹᱰᱤ ᱜᱟᱱ ᱰᱨᱮᱥ ᱠᱤᱱ ᱞᱟᱜᱟᱣ ᱟᱠᱟᱫ ᱫᱟᱜ ᱠᱷᱚᱱ ᱵᱟᱧᱪᱟᱣ ᱞᱟᱹᱜᱤᱫ ᱛᱮ, ᱠᱤᱱᱛᱩ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱮᱥᱤ ᱴᱨᱮᱰᱤᱥᱚᱱᱟᱞ ᱨᱮᱱ ᱠᱳᱴ ᱠᱤᱱ ᱞᱟᱜᱟᱣ ᱟᱠᱟᱫ᱾ ᱚᱱᱟ ᱥᱟᱶ ᱥᱟᱶᱛᱮ ᱠᱮᱯ ᱦᱚᱸᱠᱤᱱ ᱞᱟᱜᱟᱣ ᱟᱠᱟᱫ ᱜᱮᱭᱟ ᱛᱟᱵᱚ ᱯᱞᱟᱥᱴᱤᱠ ᱨᱮᱭᱟᱜ᱾ ᱱᱚᱰᱮ ᱫᱚ ᱱᱟᱦᱟᱜ ᱦᱩᱭᱩᱜ ᱠᱟᱱᱟ ᱥᱤᱢᱮᱱᱴ ᱵᱚᱥᱛᱟ ᱨᱮᱭᱟᱜ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ ᱛᱟᱵᱚ, ᱴᱷᱤᱠ ᱜᱮᱭᱟ᱾ ᱛᱚ ᱫᱟᱫᱟ, ᱪᱮᱫ ᱞᱮᱠᱟ ᱱᱚᱰᱮ ᱪᱮᱫ ᱠᱚᱢ ᱨᱚᱲ ᱧᱚᱜ ᱟᱠᱚ, ᱫᱤᱥᱚᱢ ᱦᱚᱲ ᱠᱚ ᱪᱮᱫ ᱮᱢ ᱞᱟᱹᱭ ᱧᱚᱜ ᱟᱠᱚ? ᱱᱚᱰᱮ ᱢᱟᱱᱮ ᱱᱚᱣᱟ ᱡᱟᱦᱟᱸ ᱛᱤᱱᱟᱹᱜ ᱞᱤᱧ ᱢᱮᱛᱟᱭᱮᱫ ᱠᱚ ᱛᱟᱦᱮᱱ ᱞᱤᱧ, ᱱᱚᱰᱮ ᱫᱚ ᱟᱹᱰᱤ ᱜᱟᱱ ᱫᱟᱜ, ᱱᱚᱣᱟ ᱵᱤᱨ ᱵᱩᱨᱩ ᱠᱷᱚᱱᱟᱜ ᱠᱚᱪᱟ ᱠᱷᱚᱱ ᱫᱟᱜ ᱡᱟᱦᱟᱸ ᱚᱰᱚᱠᱚᱜ ᱠᱟᱱᱟ, ᱡᱟᱦᱟᱸ ᱵᱤᱱ ᱧᱮᱞ ᱠᱮᱜᱼᱟ ᱵᱤᱱ, 5 ᱠᱤᱞᱳᱢᱤᱴᱟᱨ ᱠᱷᱚᱱ ᱫᱟᱜ ᱦᱤᱡᱩᱜ ᱠᱟᱱᱟ᱾ ᱦᱳᱭ, ᱦᱳᱭ᱾ ᱟᱫᱚ ᱟᱵᱚᱨᱮᱱ ᱚᱠᱚᱭ ᱵᱟᱠᱚ ᱯᱟᱹᱛᱭᱟᱹᱣ ᱞᱮᱱᱟ᱾ ᱟᱫᱚ ᱢᱮᱛᱟᱭ ᱠᱟᱱᱟ, ᱟᱹᱞᱤᱧ ᱦᱚᱸ ᱢᱟᱱᱮ CBI ᱞᱮᱠᱟᱱ ᱠᱚᱲᱟ ᱠᱟᱱᱟᱞᱤᱧ᱾ ᱟᱪᱪᱷᱟ, ᱟᱪᱪᱷᱟ᱾ ᱥᱟᱲᱮ ᱠᱷᱚᱱ ᱞᱤᱧ ᱱᱚᱰᱮ ᱫᱚ ᱫᱟᱜ ᱫᱚ ᱟᱹᱰᱤ ᱜᱟᱱ ᱦᱤᱡᱩᱜ ᱠᱟᱱᱟ᱾ ᱟᱨ ᱱᱚᱰᱮ ᱫᱚ ᱢᱮᱛᱟᱭ ᱠᱟᱹᱱᱟᱹᱧ, ᱟᱹᱞᱤᱧ ᱢᱮᱛᱟᱭ ᱠᱟᱱᱟ, ᱟᱫᱚ ᱦᱚᱲ ᱫᱚ ᱟᱠᱚ ᱛᱮᱠᱚ ᱫᱤᱠᱩ ᱛᱮᱠᱚ ᱵᱷᱟᱹᱵᱤᱭᱟ, ᱱᱚᱣᱟ ᱢᱟ ᱢᱤᱫᱴᱟᱝ ᱵᱟᱹᱫᱽ ᱠᱟᱱᱟ᱾ ᱮᱭ ᱦᱩᱲᱩ ᱠᱚ ᱪᱟᱥ ᱵᱟᱲᱟᱭᱮᱫ ᱛᱟᱦᱮᱸᱫ ᱠᱚ᱾ ᱦᱳᱭ, ᱦᱳᱭ, ᱦᱳᱭ᱾ ᱟᱨ ᱱᱚᱰᱮ ᱫᱚ ᱱᱚᱣᱟ ᱜᱟᱰᱟ ᱵᱟᱝ ᱠᱟᱱᱟ᱾ ᱚᱱᱠᱟᱱ ᱜᱟᱰᱟ ᱵᱟᱝ ᱠᱟᱱᱟ, ᱫᱚᱦᱲᱟ ᱫᱚᱨᱠᱟᱨ ᱯᱟᱲᱟᱣᱟ᱾ ᱡᱩᱫᱤ ᱵᱟᱱ ᱞᱮᱠᱷᱟᱱᱮ, ᱢᱟᱲᱟᱝ ᱫᱚ ᱱᱚᱣᱟ ᱰᱷᱚᱸᱜᱤ ᱛᱟᱦᱮᱸ ᱠᱟᱱ ᱛᱟᱦᱮᱸᱫ᱾ ᱦᱳᱭ, ᱦᱳᱭ᱾ ᱦᱳᱭ, ᱪᱟᱨ ᱯᱟᱸᱪ ᱰᱷᱚᱸᱜᱤ ᱛᱟᱦᱮᱸ ᱠᱟᱱᱟ᱾ ᱟᱪᱪᱷᱟ, ᱟᱪᱪᱷᱟ᱾ ᱚᱸᱰᱮ ᱠᱷᱚᱱ ᱚᱱᱟ ᱫᱚ ᱛᱩ ᱠᱟᱛᱮ, ᱢᱟᱱᱮ, ᱪᱮᱛᱟᱱ ᱛᱮ ᱡᱟᱦᱟᱸ ᱛᱤᱱᱟᱹᱜ ᱯᱤᱪ ᱛᱟᱦᱮᱸ ᱠᱟᱱᱟ, ᱚᱱᱟ ᱪᱮᱛᱟᱱ ᱛᱮ ᱫᱟᱜ ᱯᱟᱨᱚᱢ ᱞᱮᱱ ᱛᱟᱦᱮᱸ ᱠᱟᱱᱟ᱾ ᱯᱟᱨᱚᱢ ᱞᱮᱱ ᱛᱟᱦᱮᱸᱫ᱾ ᱡᱟᱦᱳ, ᱟᱹᱰᱤ ᱟᱭᱢᱟ ᱥᱟᱨᱦᱟᱣ ᱞᱤᱧ ᱪᱟᱞ ᱟᱠᱤᱱᱟ, ᱟᱹᱰᱤ ᱱᱟᱯᱟᱭ ᱠᱟᱛᱷᱟ ᱜᱮ ᱞᱟᱹᱭ ᱦᱚᱪᱚ ᱠᱮᱫᱟ, ᱟᱹᱰᱤ ᱜᱟᱵᱟᱱ ᱠᱟᱛᱷᱟ ᱜᱮ ᱞᱟᱹᱭ ᱦᱚᱪᱚ ᱠᱮᱫᱟ᱾ ᱚᱱᱟ ᱥᱟᱶ ᱥᱟᱶᱛᱮ ᱱᱚᱛᱮ ᱨᱮ ᱱᱟᱦᱟᱜ ᱫᱟᱫᱟ ᱛᱟᱹᱠᱤᱱ ᱢᱮᱱᱟᱜ ᱠᱤᱱᱟ, ᱫᱟᱫᱟ ᱛᱟᱹᱠᱤᱱᱟᱜ ᱢᱚᱪᱟ ᱠᱷᱚᱱ ᱵᱚᱱ ᱟᱸᱡᱚᱢ ᱧᱚᱜᱟ ᱱᱚᱣᱟ ᱪᱮᱛᱟᱱ ᱯᱟᱥᱴᱟ ᱨᱮ ᱡᱟᱦᱟᱸ ᱛᱤᱱᱟᱹᱜ ᱵᱟᱹᱫᱽ ᱢᱮᱱᱟᱜ ᱛᱟᱵᱚ, ᱡᱟᱦᱟᱸ ᱛᱤᱱᱟᱹᱜ ᱦᱩᱲᱩ ᱠᱚ ᱱᱟᱦᱟᱜ ᱱᱚᱰᱮ ᱩᱱᱩᱢ ᱟᱠᱟᱱᱟ, ᱛᱚ ᱚᱱᱟ ᱵᱟᱨᱮᱛᱮ ᱪᱮᱫ ᱞᱮᱠᱟ ᱠᱤᱱ ᱞᱟᱹᱭ ᱧᱚᱜ ᱟᱵᱚᱱᱟ, ᱛᱤᱱᱟᱹᱜ ᱫᱩᱠ ᱠᱤᱱ ᱵᱩᱡᱷᱟᱹᱣᱮᱫᱼᱟ ᱱᱚᱰᱮ? ᱯᱳᱭᱞᱳ ᱛᱮ ᱡᱚᱦᱟᱨ ᱜᱮ᱾ ᱡᱚᱦᱟᱨ ᱜᱮ᱾ ᱟᱨ ᱛᱤᱱᱟᱹᱜ ᱫᱩᱠ ᱮᱢ ᱵᱩᱡᱷᱟᱹᱣᱮᱫᱼᱟ ᱟᱵᱚ ᱪᱟᱹᱥᱤ ᱵᱚᱭᱦᱟ ᱦᱩᱭᱱᱟ, ᱱᱚᱰᱮ ᱦᱩᱲᱩ ᱠᱚ ᱩᱱᱩᱢ ᱟᱠᱟᱱᱟ, ᱚᱱᱟ ᱥᱟᱶ ᱥᱟᱶᱛᱮ ᱨᱟᱥᱛᱟ ᱨᱮ ᱯᱩᱨᱟᱹ ᱫᱟᱜ ᱯᱮᱨᱮᱡ ᱟᱠᱟᱱᱟ, ᱵᱟᱹᱫᱽ ᱨᱮ ᱫᱟᱜ ᱯᱮᱨᱮᱡ ᱟᱠᱟᱱᱟ, ᱪᱮᱫ ᱠᱚᱢ ᱞᱟᱹᱭ ᱧᱚᱜ ᱟᱠᱚᱣᱟ ᱫᱤᱥᱚᱢ ᱦᱚᱲ? ᱱᱚᱣᱟ ᱢᱟ ᱟᱹᱰᱤ ᱫᱩᱠ ᱜᱮ ᱵᱩᱡᱷᱟᱹᱜ ᱠᱟᱱᱟ᱾ ᱪᱮᱠᱟᱭᱟᱢ, ᱟᱞᱮ ᱢᱟ ᱫᱤᱱ ᱠᱟᱞᱚᱢ ᱠᱷᱚᱱ ᱦᱚᱸ ᱪᱟᱥ ᱵᱟᱞᱮ ᱩᱴᱷᱟᱹᱣ ᱫᱟᱲᱮᱭᱟᱫᱟ ᱱᱮᱥ ᱦᱚᱸ, ᱵᱟᱝᱠᱷᱟᱱ ᱢᱮᱱᱠᱷᱟᱱ ᱢᱟ ᱟᱞᱮ ᱪᱟᱹᱥᱤ ᱢᱟ, ᱟᱵᱚ ᱪᱟᱹᱥᱤ ᱦᱚᱲ ᱢᱟ ᱱᱚᱣᱟ ᱜᱮ ᱛᱟᱵᱚ ᱡᱚᱢ ᱧᱩ ᱡᱤᱱᱤᱥ ᱠᱟᱱᱟ᱾ ᱦᱳᱭ, ᱦᱳᱭ᱾ ᱮᱱᱠᱷᱟᱱ ᱢᱟ ᱫᱤᱱ ᱜᱮ ᱡᱩᱫᱤ ᱱᱚᱝᱠᱟ ᱜᱮ ᱦᱩᱭᱩᱜᱼᱟ, ᱮᱱᱠᱷᱟᱱ ᱢᱟ ᱮᱴᱠᱮᱴᱚᱬᱮ ᱵᱚ ᱛᱟᱦᱮᱱᱟ, ᱪᱮᱫ ᱞᱮ ᱡᱚᱢᱟ ᱟᱞᱮ? ᱦᱳᱭ᱾ ᱮᱨᱟ ᱦᱚᱯᱚᱱ ᱠᱚ ᱢᱮᱱᱟᱜ ᱠᱚᱣᱟ, ᱟᱹᱞᱤᱧᱟᱜ ᱵᱟᱹᱫᱽ ᱵᱟᱝ ᱠᱟᱱᱟ, ᱟᱹᱞᱤᱧᱟᱜ ᱞᱟᱛᱟᱨ ᱯᱟᱴᱟ ᱫᱤᱱ ᱠᱟᱞᱚᱢ ᱚᱸᱰᱮ ᱵᱷᱟᱸᱜᱟᱴ ᱮᱱᱟ, ᱰᱟᱦᱟᱨ ᱨᱟᱹᱯᱩᱫ ᱮᱱᱟ᱾ ᱦᱳᱭ, ᱦᱳᱭ᱾ ᱚᱱᱟ ᱠᱚ ᱡᱩᱛᱨᱟᱹᱣ ᱵᱟᱲᱟ ᱦᱩᱭᱮᱱ ᱛᱮ ᱪᱟᱥᱵᱟᱥ ᱦᱩᱭᱮᱱᱟ᱾ ᱟᱹᱞᱤᱧ ᱟᱹᱰᱤ ᱫᱩᱠ ᱜᱮᱞᱤᱧ ᱵᱩᱡᱷᱟᱹᱣᱟ, ᱚᱱᱟ ᱵᱟᱨ ᱥᱮᱨᱢᱟ ᱦᱩᱭᱩᱜ ᱠᱟᱱ ᱜᱮᱭᱟ ᱟᱨ ᱯᱚᱞ ᱜᱟᱹᱨᱤ ᱠᱚ ᱵᱮᱱᱟᱣ ᱦᱩᱭ᱾ ᱦᱳᱭ, ᱦᱳᱭ, ᱦᱳᱭ᱾ ᱚᱱᱟ ᱚᱣᱟᱞ ᱠᱚᱫᱚ ᱦᱩᱭᱱᱟ, ᱢᱤᱫ ᱵᱚᱸᱜᱟ ᱜᱟᱱ ᱦᱩᱭ ᱜᱚᱫᱚᱜ ᱠᱟᱱᱟ, ᱯᱟᱠᱟ ᱯᱟᱠᱤ ᱠᱚ ᱠᱚᱢᱯᱞᱤᱴ ᱟᱠᱟᱫ, ᱠᱤᱱᱛᱩ ᱦᱟᱥᱟ ᱵᱟᱠᱚ ᱫᱩᱞ ᱟᱠᱟᱫ ᱪᱮᱛᱟᱱ ᱛᱮ᱾ ᱟᱪᱪᱷᱟ᱾ ᱢᱮᱛᱟᱫ ᱠᱚᱣᱟᱞᱮ ᱟᱹᱰᱤ ᱫᱷᱟᱣ ᱜᱮ, ᱟᱪᱪᱷᱟ, ᱟᱪᱪᱷᱟ᱾ ᱵᱟᱨ ᱵᱟᱨ ᱠᱚ ᱢᱮᱱᱚᱜ ᱠᱟᱱᱟ ᱟᱠᱚᱨᱮᱱ ᱦᱚᱲ ᱠᱚ᱾ ᱦᱳᱭ, ᱦᱳᱭ᱾ ᱮᱱᱠᱷᱟᱱ ᱪᱮᱫ ᱦᱚᱸ ᱵᱟᱠᱚ ᱠᱷᱟᱹᱛᱤᱨᱟᱜ ᱠᱟᱱᱟ᱾ ᱟᱫᱚ ᱟᱹᱞᱤᱧ ᱫᱚ ᱱᱟᱜ ᱱᱩᱱᱟᱹᱜ ᱱᱚᱛᱮ ᱨᱮ ᱢᱮᱱᱟᱜ ᱛᱟᱠᱚᱣᱟ ᱪᱮᱛᱟᱱ ᱥᱮᱫ ᱨᱮ ᱦᱩᱲᱩ ᱠᱮᱫᱟᱨ ᱠᱚ ᱛᱟᱠᱚ ᱨᱚᱦᱚᱭ ᱟᱠᱟᱫ ᱠᱚ, ᱚᱠᱚᱭ ᱫᱚ ᱪᱟᱥ ᱵᱟᱠᱚ ᱫᱟᱲᱮᱭᱟᱜ ᱠᱟᱱᱟ ᱱᱮᱥ ᱦᱚᱸ᱾ ᱦᱳᱭ, ᱦᱳᱭ᱾ ᱫᱤᱱ ᱠᱟᱞᱚᱢ ᱫᱚ ᱚᱵᱚᱥᱥᱚ ᱡᱟᱦᱟᱸ ᱞᱮᱠᱟ ᱛᱮᱜᱮ ᱠᱚ ᱢᱟᱱᱟᱣ ᱞᱮᱱᱟ᱾ ᱟᱪᱪᱷᱟ, ᱟᱪᱪᱷᱟ᱾ ᱱᱮᱥ ᱫᱚ ᱢᱮᱱᱟ ᱠᱚ ᱵᱟᱵᱚ ᱵᱟᱛᱟᱣᱟ, ᱟᱫᱚ ᱵᱚ ᱨᱟᱹᱯᱩᱫ ᱜᱮᱭᱟ ᱠᱚ ᱢᱮᱱᱮᱫᱼᱟ᱾ ᱟᱪᱪᱷᱟ, ᱟᱪᱪᱷᱟ᱾ ᱟᱫᱚ ᱚᱱᱟ ᱪᱮᱠᱟ ᱟᱞᱮ ᱠᱚ ᱜᱚᱲᱚ ᱜᱚᱯᱚᱲᱚ ᱡᱚᱴᱚ ᱟᱹᱜᱩ ᱠᱟᱛᱮ ᱜᱮ ᱞᱮ ᱪᱷᱩᱴᱟᱹᱣ ᱟᱠᱟᱱᱟ ᱨᱟᱹᱯᱩᱫ ᱫᱚ᱾ ᱦᱳᱭ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ᱾ ᱢᱮᱱᱫᱚ ᱱᱤᱡᱮᱨᱟᱜ ᱫᱷᱚᱱ ᱥᱚᱢᱯᱚᱛᱤ ᱨᱳᱡᱽᱜᱟᱨ ᱞᱟᱹᱜᱤᱫ ᱛᱮ ᱡᱟᱦᱟᱸ ᱛᱤᱱᱟᱹᱜ ᱱᱟᱦᱟᱜ ᱦᱩᱲᱩ ᱠᱚᱵᱚ ᱛᱚᱲᱟ ᱟᱠᱟᱫ, ᱦᱩᱲᱩ ᱠᱚᱵᱚ ᱮᱨ ᱟᱠᱟᱫ, ᱢᱮᱱᱫᱚ ᱟᱵᱚᱣᱟᱜ ᱥᱚᱢᱯᱚᱛᱤ ᱵᱚ ᱯᱷᱟᱥᱟᱣ ᱟᱠᱟᱫ, ᱚᱱᱟ ᱠᱚ ᱢᱟᱱᱮ ᱱᱚᱣᱟ ᱨᱚᱠᱷᱟ ᱧᱟᱢ ᱞᱟᱹᱜᱤᱫ ᱛᱮ ᱠᱷᱟᱱ ᱱᱚᱜᱼᱚᱭ ᱱᱚᱣᱟ ᱡᱟᱦᱟᱸ ᱪᱮ ᱰᱮᱢ ᱞᱮᱠᱟ ᱛᱚᱸᱵᱟ ᱟᱠᱟᱱ ᱫᱟᱜ ᱠᱷᱚᱱ ᱨᱚᱠᱷᱟ ᱧᱟᱢ ᱞᱟᱹᱜᱤᱫ ᱛᱮ ᱠᱷᱟᱱ ᱱᱚᱰᱮ ᱱᱤᱦᱟᱹᱛᱤ ᱞᱟ ᱯᱷᱩᱲ ᱯᱟᱲᱟᱜ ᱠᱟᱱ ᱜᱮᱭᱟ᱾ ᱞᱟ ᱯᱷᱩᱲ ᱠᱟᱛᱮ ᱵᱚ ᱧᱮᱞ ᱫᱟᱲᱮᱭᱟᱜ ᱠᱟᱱ ᱜᱮᱭᱟ ᱱᱚᱛᱮ ᱱᱚᱜᱼᱚ ᱱᱚᱝᱠᱟ ᱱᱟᱦᱟᱜ ᱠᱚ ᱞᱟ ᱯᱷᱩᱲ ᱟᱠᱟᱫ ᱛᱟᱵᱚ ᱯᱩᱨᱟᱹ ᱜᱮ᱾ ᱟᱨ ᱱᱚᱰᱮ ᱦᱩᱭᱩᱜ ᱠᱟᱱᱟ ᱛᱟᱵᱚ ᱫᱟᱜ ᱠᱚᱢ ᱥᱮ ᱠᱚᱢ ᱱᱤᱛᱚᱜ ᱴᱷᱤᱴᱲᱟᱹᱜ ᱪᱮᱛᱟᱱ ᱜᱟᱱ ᱛᱮ ᱞᱤᱸᱡᱤᱱ ᱠᱟᱱᱟ ᱫᱟᱜ᱾ ᱟᱨ ᱡᱩᱫᱤ ᱱᱚᱰᱮ ᱞᱟ ᱵᱟᱭ ᱯᱷᱩᱲᱩᱜᱼᱟ, ᱱᱚᱰᱮ ᱨᱟᱥᱛᱟ ᱵᱟᱭ ᱯᱷᱩᱲᱩᱜᱼᱟ, ᱤᱱᱟᱹ ᱠᱷᱟᱱ ᱫᱚ ᱱᱚᱣᱟ ᱪᱮᱛᱟᱱ ᱛᱮᱦᱚᱸ ᱞᱟᱞᱮ ᱪᱟᱯᱮ ᱫᱟᱜ ᱫᱚ ᱯᱟᱨᱚᱢᱚᱜᱼᱟ ᱛᱟᱵᱚ ᱯᱩᱨᱟᱹ ᱜᱮ᱾ ᱟᱨ ᱱᱚᱰᱮ ᱱᱟᱦᱟᱜ ᱱᱚᱜᱼᱚᱭ ᱞᱟ ᱯᱷᱩᱲ ᱠᱟᱛᱮ ᱱᱟᱦᱟᱜ ᱫᱟᱜ ᱠᱤᱪᱷᱤ ᱱᱚᱜᱼᱚᱭ ᱠᱚᱢ ᱫᱷᱟᱨᱟ ᱧᱮᱞᱚᱜ ᱠᱟᱱᱟ, ᱠᱤᱱᱛᱩ ᱟᱨᱦᱚᱸ ᱵᱟᱭ ᱢᱮᱱᱚᱜᱚᱜᱼᱟ᱾ ᱛᱮᱦᱮᱧ ᱜᱚᱴᱟ ᱥᱤᱧ ᱟᱨᱦᱚᱸ ᱴᱟᱭᱤᱢ ᱢᱮᱱᱟᱜ ᱜᱮᱭᱟ, ᱧᱤᱫᱟᱹ ᱜᱚᱴᱟ ᱥᱤᱧ ᱢᱮᱱᱟᱜ ᱜᱮᱭᱟ, ᱛᱤᱱᱟᱹᱜ ᱡᱳᱨᱮ ᱫᱟᱜᱟ ᱢᱮᱱᱛᱮ ᱪᱮᱫ ᱦᱚᱸ ᱜᱮᱨᱮᱱᱴᱤ ᱵᱟᱹᱪᱩᱜ ᱟᱹᱱᱤᱡ᱾ ᱟᱨ ᱱᱤᱛᱚᱜ ᱫᱷᱟᱹᱨᱤᱡ ᱛᱮ ᱱᱚᱜᱼᱚᱭ ᱡᱟᱦᱟᱸ ᱪᱮ ᱵᱟᱨᱭᱟ ᱯᱮᱭᱟ ᱰᱷᱩᱸᱜᱤ ᱠᱚ ᱵᱟᱹᱭᱥᱟᱹᱣ ᱞᱮᱜᱼᱟ, ᱱᱚᱣᱟ ᱦᱚᱸ ᱯᱩᱨᱟᱹ ᱛᱮᱯᱮ ᱞᱮᱱᱟ ᱛᱟᱦᱮᱱ, ᱱᱚᱣᱟ ᱦᱚᱸ ᱚᱱᱟ ᱢᱟᱫ ᱛᱮ ᱦᱚᱴᱚᱨ ᱵᱷᱩᱜᱟᱹᱜ ᱠᱟᱛᱮ ᱱᱟᱦᱟᱜ ᱠᱚ ᱦᱚᱨ ᱨᱟᱠᱟᱵ ᱫᱟᱜ ᱛᱮ ᱱᱟᱦᱟᱜ ᱫᱟᱜ ᱞᱤᱸᱡᱤᱱ ᱠᱟᱱᱟ ᱛᱟᱵᱚᱱ ᱱᱚᱜᱼᱚ ᱱᱚᱝᱠᱟ᱾ ᱛᱚ ᱱᱤᱭᱟᱹ ᱫᱟᱜ ᱚᱨ ᱛᱮᱢᱟ ᱵᱟᱭ ᱟᱸᱡᱮᱫᱚᱜᱼᱟ᱾ ᱱᱚᱛᱮ ᱡᱟᱦᱟᱸ ᱛᱤᱱᱟᱹᱜ ᱱᱟᱦᱟᱜ ᱱᱚᱛᱮ ᱫᱟᱜ ᱱᱟᱦᱟᱜ ᱱᱚᱜᱼᱚᱭ ᱯᱮᱨᱮᱡ ᱟᱠᱟᱱᱟ ᱰᱮᱢ ᱞᱮᱠᱟ᱾ ᱱᱚᱛᱮ ᱯᱮ ᱧᱮᱞ ᱫᱟᱲᱮᱭᱟᱜ ᱠᱟᱱᱟ ᱦᱟᱱᱛᱮ ᱪᱮᱛᱟᱱ ᱥᱮᱫ ᱡᱟᱦᱟᱸ ᱛᱤᱱᱟᱹᱜ ᱟᱦᱟᱨ ᱠᱚ ᱢᱮᱱᱟᱜᱼᱟ, ᱚᱱᱟ ᱥᱟᱶ ᱥᱟᱶᱛᱮ ᱵᱟᱹᱫᱽ ᱠᱚ ᱢᱮᱱᱟᱜᱼᱟ, ᱢᱩᱰᱩ ᱠᱚ ᱢᱮᱱᱟᱜᱼᱟ, ᱯᱩᱨᱟᱹ ᱥᱚᱢᱟᱱ ᱟᱠᱟᱱᱟ ᱛᱟᱵᱚ ᱟᱲᱮ ᱥᱟᱜ᱾ ᱟᱨ ᱟᱹᱰᱤ ᱫᱩᱠ ᱨᱮᱭᱟᱜ ᱠᱟᱛᱷᱟ ᱠᱟᱱᱟ, ᱡᱟ ᱱᱚᱰᱮ ᱠᱚᱲᱟ ᱠᱚᱠᱚ ᱪᱷᱩᱴᱟᱹᱣ ᱠᱟᱱᱟ, ᱟᱹᱰᱤ ᱟᱭᱢᱟ ᱞᱤᱧ ᱥᱟᱨᱦᱟᱣ ᱠᱚᱣᱟ᱾ ᱟᱨ ᱱᱩᱠᱩᱣᱟᱜ ᱪᱷᱩᱴᱟᱹᱣ ᱛᱟᱠᱚ ᱥᱟᱠᱥᱮᱥᱯᱷᱩᱞᱚᱜ ᱢᱟ, ᱟᱨ ᱱᱩᱠᱩᱣᱟᱜ ᱪᱷᱩᱴᱟᱹᱣ ᱢᱟᱫᱽᱫᱷᱚᱢ ᱛᱮ ᱜᱚᱵᱷᱢᱮᱱᱴ ᱥᱚᱨᱠᱟᱨ ᱱᱚᱣᱟ ᱨᱟᱥᱛᱟ ᱨᱮᱭᱟᱜ ᱯᱳᱞ ᱡᱟᱦᱟᱸ ᱪᱮ ᱥᱟᱭᱤᱰ ᱥᱟᱭᱤᱰ ᱦᱟᱥᱟ ᱵᱟᱭ ᱫᱩᱞ ᱟᱠᱟᱫ, ᱱᱚᱣᱟ ᱱᱤᱦᱟᱹᱛᱤ ᱫᱩᱞ ᱠᱚᱢᱯᱞᱤᱴ ᱢᱟᱭ, ᱦᱚᱲ ᱠᱚ ᱦᱤᱡᱩᱜ ᱥᱮᱱᱚᱜ ᱫᱟᱲᱮᱭᱟᱜ ᱢᱟ, ᱚᱱᱟ ᱥᱟᱶ ᱥᱟᱶᱛᱮ ᱜᱟᱹᱰᱤ ᱢᱚᱴᱚᱨ ᱦᱚᱸ ᱦᱮᱡ ᱥᱮᱱ ᱫᱟᱲᱮᱭᱟᱜ ᱢᱟ᱾ ᱟᱨ ᱱᱚᱰᱮ ᱡᱟᱦᱟᱸ ᱛᱤᱱᱟᱹᱜ ᱱᱟᱦᱟᱜ ᱠᱮᱯᱪᱟᱨ ᱟᱠᱟᱫ ᱛᱟᱠᱚ ᱵᱟᱹᱫᱽ ᱛᱟᱠᱚ ᱱᱟᱦᱟᱜ, ᱱᱚᱣᱟ ᱦᱟᱥᱟ ᱠᱚ ᱞᱚᱜᱚᱱᱮ ᱥᱟᱦᱟᱭ ᱢᱟ ᱢᱮᱱᱛᱮ ᱞᱤᱧ ᱟᱥᱟᱭᱟ᱾ ᱟᱨ ᱱᱚᱜᱼᱚᱭ 2 ᱵᱚᱨᱥᱚ ᱦᱩᱭᱱᱟ, ᱱᱤᱛᱚᱜ ᱫᱷᱟᱹᱨᱤᱡ ᱠᱚᱢᱯᱞᱤᱴ ᱢᱟ ᱵᱟᱭ ᱦᱩᱭᱩᱜ ᱠᱟᱱ ᱜᱮᱭᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱞᱤᱧ ᱪᱟᱞ ᱟᱠᱚᱣᱟ ᱱᱩᱠᱩ ᱠᱚᱲᱟ ᱠᱚ, ᱱᱚᱜᱼᱚᱭ ᱫᱟᱜ ᱡᱟᱹᱯᱩᱫ ᱨᱮ ᱨᱮᱸᱜᱮᱡ ᱛᱮᱛᱟᱝ ᱥᱟᱦᱟᱣ ᱠᱟᱛᱮ ᱠᱚ ᱪᱷᱩᱴᱟᱹᱣ ᱟᱠᱟᱱ ᱜᱮᱭᱟ ᱛᱟᱵᱚ ᱥᱮᱛᱟᱜ ᱠᱷᱚᱱ᱾ ᱟᱨ ᱟᱠᱚᱣᱟᱜ ᱠᱟᱹᱢᱤ ᱦᱚᱨᱟ ᱨᱮ ᱵᱟᱦᱟ ᱫᱟᱜ ᱜᱮ ᱡᱟᱹᱲᱤ ᱠᱟᱜ ᱢᱟ ᱢᱮᱱᱛᱮ ᱞᱤᱧ ᱟᱥᱚᱜᱼᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱟᱨ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ ᱛᱟᱵᱚ, ᱦᱮᱸ ᱪᱮ? ᱟᱨ ᱱᱚᱜᱼᱚᱭ ᱯᱳᱞ ᱢᱟ ᱱᱟᱦᱟᱜ ᱯᱮ ᱧᱮᱞᱮᱫ ᱜᱮᱭᱟ, ᱯᱩᱨᱟᱹ ᱱᱟᱛᱮ ᱠᱚ ᱜᱚᱴᱟ ᱜᱮ ᱱᱟᱦᱟᱜ ᱵᱟᱭ ᱠᱚᱢᱯᱞᱤᱴ ᱟᱠᱟᱱᱟ, ᱫᱟᱨᱮ ᱠᱚᱦᱚᱸ ᱵᱟᱭ ᱥᱟᱦᱟ ᱟᱠᱟᱫ ᱜᱮᱭᱟ, ᱞᱟᱛᱟᱨ ᱠᱚᱦᱚᱸ ᱵᱟᱭ ᱥᱟᱦᱟ ᱟᱠᱟᱫ ᱜᱮᱭᱟ᱾ ᱟᱨ ᱱᱚᱝᱠᱟ ᱛᱮ ᱱᱟᱦᱟᱜ ᱯᱩᱨᱟᱹ ᱵᱮᱨᱤᱠᱮᱰ ᱠᱚ ᱞᱟᱜᱟᱣ ᱟᱠᱟᱫ ᱛᱟᱵᱚ, ᱚᱱᱟ ᱮᱠᱞᱟ ᱛᱮᱦᱚᱸ ᱵᱟᱭ ᱜᱟᱱᱚᱜ ᱠᱟᱱ ᱜᱮᱭᱟ᱾ ᱡᱟᱦᱟᱸ ᱪᱮ ᱱᱚᱰᱮ ᱨᱟᱥᱛᱟ ᱢᱟᱜ ᱯᱷᱩᱞ ᱞᱮ ᱮᱱᱟᱝ ᱱᱟᱦᱟᱜ ᱜᱚᱵᱷᱢᱮᱱᱴ ᱥᱚᱨᱠᱟᱨ ᱮ ᱴᱷᱤᱠᱟᱹ ᱫᱟᱲᱮᱭᱟᱜᱼᱟ ᱢᱮᱱᱛᱮ ᱱᱚᱰᱮ ᱦᱚᱲ ᱠᱚ ᱦᱚᱞᱚ ᱠᱚᱪᱚᱜ ᱠᱟᱱᱟ, ᱛᱚᱵᱮ ᱮᱱᱟᱝ ᱱᱟᱦᱟᱜ ᱴᱷᱤᱠᱟᱹ ᱫᱟᱲᱮᱭᱟᱜᱼᱟ ᱱᱚᱣᱟ ᱨᱟᱥᱛᱟ ᱵᱮᱱᱟᱣ ᱨᱮᱭᱟᱜ ᱠᱟᱨᱚᱱ ᱪᱮᱫ ᱠᱟᱱᱟ, ᱦᱮᱸ ᱪᱮ? ᱛᱚ ᱴᱷᱤᱠ ᱜᱮᱭᱟ, ᱱᱚᱝᱠᱟ ᱨᱟᱥᱛᱟ ᱢᱟᱱᱮ ᱯᱩᱨᱟᱹᱣᱮᱜᱼᱟ ᱪᱮ ᱵᱟᱭ ᱯᱩᱨᱟᱹᱣᱮᱜᱼᱟ, ᱠᱤᱱᱛᱩ ᱱᱩᱠᱩ ᱠᱚᱲᱟᱣᱟᱜ ᱠᱟᱹᱢᱤ ᱦᱚᱨᱟ ᱫᱚ ᱱᱟᱦᱟᱜ ᱠᱚ ᱪᱷᱩᱴᱟᱹᱣ ᱠᱚᱜ ᱜᱮᱭᱟ ᱛᱟᱵᱚᱱ, ᱱᱚᱝᱠᱟ ᱜᱮ ᱛᱚᱸᱜᱮ ᱨᱮᱜᱮ ᱠᱚ ᱪᱷᱩᱴᱟᱹᱣ ᱠᱚᱜᱼᱟ᱾ ᱡᱟᱦᱟᱸ ᱛᱤᱱᱟᱹᱜ ᱵᱷᱳᱨ ᱱᱟᱦᱟᱜ ᱱᱚᱣᱟ ᱯᱳᱞ ᱵᱟᱭ ᱵᱮᱱᱟᱣ ᱦᱩᱭᱩᱜᱼᱟ, ᱤᱱᱟᱹᱜ ᱵᱷᱳᱨ ᱫᱚ ᱱᱚᱰᱮ ᱱᱟᱦᱟᱜ ᱯᱩᱨᱟᱹ ᱟᱨᱦᱚᱸ ᱦᱚᱝ ᱦᱚᱝ ᱠᱚ ᱞᱟ ᱵᱷᱩᱜᱟᱹᱜᱟ ᱛᱟᱵᱚ, ᱴᱷᱤᱠ ᱜᱮᱭᱟ? ᱛᱚ ᱱᱚᱜᱼᱚ ᱱᱚᱝᱠᱟ ᱱᱟᱦᱟᱜ ᱪᱟᱹᱞᱩ ᱟᱠᱟᱱᱟ ᱠᱟᱹᱢᱤ ᱦᱚᱨᱟ ᱨᱮ᱾ ᱛᱚ ᱴᱷᱤᱠ ᱜᱮᱭᱟ, ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱫᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱡᱟᱦᱟᱸ ᱠᱚ ᱡᱟᱦᱟᱸᱭ ᱠᱚ ᱪᱮᱱᱮᱞ ᱵᱮᱱᱟᱣ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱠᱟᱛᱮ ᱟᱵᱚ ᱡᱚᱲᱟᱣ ᱛᱟᱦᱮᱸ ᱠᱚᱜ ᱯᱮ᱾ ᱢᱟ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱚᱦᱚᱭᱟ᱾ ᱤᱧ ᱯᱟᱦᱴᱟ ᱥᱮᱫ ᱠᱷᱚᱱ ᱥᱟᱶᱛᱮ ᱨᱟᱡᱟ ᱦᱮᱢᱵᱨᱚᱢ ᱵᱞᱚᱜ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾